ᱚᱲᱟᱜ ᱫᱚ ᱚᱠᱟᱨᱮ? ᱮᱫᱮᱞᱵᱮᱲᱟ᱾ ᱦᱮᱡ ᱵᱟᱲᱟ ᱟᱠᱟᱱ ᱜᱮᱭᱟᱞᱤᱧ ᱩᱱᱫᱤᱱ ᱠᱷᱚᱱ ᱦᱚᱸ᱾ ᱦᱚᱸ, ᱱᱤᱭᱟᱹ ᱫᱷᱟᱣ ᱠᱟᱹᱡ ᱰᱷᱮᱨ ᱠᱚ ᱵᱷᱤᱲ ᱟᱠᱟᱱᱟ ᱟᱨ ᱨᱟᱹᱥᱠᱟᱹ ᱟᱹᱰᱤ ᱡᱳᱨ ᱜᱮ ᱵᱩᱡᱷᱟᱹᱜ ᱠᱟᱱᱟ᱾ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱵᱚᱱ᱾ ᱱᱚᱝᱠᱟᱱᱟᱜ ᱛᱤ ᱛᱮᱱᱟᱜ ᱟᱸᱡᱽᱞᱮ ᱟᱹᱜᱩ ᱦᱩᱭᱩᱜᱼᱟ ᱟᱨ ᱱᱚᱰᱮ ᱦᱳᱭ, ᱟᱹᱞᱤᱧ ᱫᱚ ᱱᱚᱝᱠᱟ ᱜᱮᱞᱤᱧ ᱫᱟᱹᱲ ᱵᱟᱲᱟᱭᱟ ᱟᱨ ᱥᱮᱛᱟᱜ ᱡᱚᱦᱚᱜ ᱠᱚᱞᱤᱧ ᱯᱨᱮᱠᱴᱤᱥ ᱵᱟᱲᱟᱭ ᱜᱮᱭᱟᱞᱤᱧ ᱟᱨ ᱟᱪᱪᱷᱟ᱾ ᱯᱷᱩᱴᱵᱚᱞ ᱠᱚᱦᱚᱸ ᱞᱤᱧ ᱮᱱᱮᱡ ᱵᱟᱲᱟ ᱫᱷᱟᱨᱟᱭ ᱜᱮᱭᱟ᱾ ᱟᱫᱚ ᱟᱪᱪᱷᱟ᱾ ᱡᱟᱦᱳ ᱠᱚ ᱫᱟᱹᱲ ᱠᱮᱜᱼᱟ ᱛᱟᱵᱚᱱ ᱟᱹᱰᱤ ᱥᱚᱠᱛᱚ ᱠᱚ᱾ ᱚᱲᱟᱜ ᱫᱚ ᱚᱠᱟᱨᱮ? ᱵᱟᱹᱞᱤᱰᱩᱝᱨᱤ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱦᱮᱢᱵᱨᱚᱢ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱨ ᱛᱮᱦᱮᱧ ᱫᱚ ᱱᱟᱜ ᱵᱚ ᱦᱮᱡ ᱟᱠᱟᱱᱟ ᱠᱩᱢᱤᱨᱢᱩᱲᱤ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ᱾ ᱛᱚ ᱥᱯᱳᱨᱴ ᱛᱟᱵᱚᱱ ᱢᱮᱱᱟᱜᱼᱟ᱾ ᱛᱚ ᱴᱷᱤᱠ ᱜᱮᱭᱟ, ᱧᱮᱞ ᱢᱟ ᱚᱠᱟ ᱞᱮᱠᱟᱱᱟᱜ ᱦᱩᱭᱩᱜ ᱠᱟᱱᱟ ᱥᱯᱳᱨᱴ ᱠᱚ, ᱚᱱᱟ ᱫᱚ ᱚᱱᱟ ᱜᱚᱰᱟ ᱥᱮᱫ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ ᱛᱟᱵᱚᱱ᱾ ᱟᱨ ᱱᱚᱣᱟ ᱫᱚ ᱱᱟᱜ ᱡᱟᱦᱟᱸ ᱪᱮ ᱟᱥᱱᱟ ᱯᱟᱛᱟ ᱱᱟᱜ ᱯᱮ ᱟᱸᱡᱚᱢ ᱟᱠᱟᱫ ᱜᱮᱭᱟ ᱛᱟᱵᱚᱱ, ᱟᱥᱱᱟ ᱯᱟᱛᱟ ᱱᱟᱜ ᱯᱷᱮᱢᱟᱥ ᱜᱮᱭᱟ᱾ ᱛᱚ ᱚᱱᱟ ᱟᱥᱱᱟ ᱯᱟᱛᱟ ᱟᱨ ᱵᱟᱝ ᱱᱟᱜ ᱚᱱᱟ ᱟᱥᱱᱟ ᱥᱩᱨ ᱨᱮᱜᱮ ᱱᱟᱜ ᱱᱚᱣᱟ ᱠᱩᱢᱤᱨᱢᱩᱲᱤ ᱫᱚ ᱢᱮᱱᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱦᱟᱱᱟ ᱜᱚᱰᱟ ᱥᱮᱫ ᱜᱮ ᱱᱟᱜ ᱵᱚ ᱥᱮᱱ ᱩᱛᱟᱹᱨᱚᱜᱼᱟ᱾ A few moments later. ᱟᱨ ᱱᱚᱜᱼᱚᱭ ᱱᱚᱝᱠᱟᱱᱟᱜ ᱛᱟᱵᱚᱱ ᱛᱚ ᱚᱱᱟ ᱵᱚ ᱵᱚᱞᱚ ᱩᱛᱟᱹᱨ ᱟᱠᱟᱱᱟ ᱱᱚᱣᱟ ᱠᱩᱢᱤᱨᱢᱩᱲᱤ ᱱᱚᱣᱟ ᱥᱯᱳᱨᱴ ᱜᱚᱰᱟ ᱛᱮ᱾ ᱛᱚ ᱮᱛᱚᱦᱚᱵ ᱨᱮᱫᱚ ᱱᱟᱜ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ ᱡᱚᱭ ᱠᱤᱥᱟᱱ ᱭᱩᱵᱚᱠ ᱥᱚᱝᱜᱷᱚ ᱨᱤᱱ ᱠᱚᱢᱤᱴᱤ ᱠᱚᱲᱟ ᱠᱚ, ᱡᱟᱦᱟᱸ ᱪᱮ ᱱᱚᱰᱮ ᱵᱷᱤᱰᱤᱭᱳ ᱠᱮᱢᱮᱨᱟ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱣᱟ ᱥᱯᱳᱨᱴ ᱫᱚ ᱢᱮᱱ ᱞᱮᱠᱷᱟᱱ ᱫᱚ ᱱᱟᱜ ᱡᱟᱦᱟᱸ ᱪᱮ 82 ᱥᱮᱨᱢᱟ ᱯᱩᱨᱟᱹᱣ ᱠᱷᱚᱱᱟᱜ ᱱᱚᱣᱟ ᱥᱯᱳᱨᱴ ᱫᱚ ᱱᱟᱜ ᱦᱩᱭ ᱥᱟᱹᱛᱚᱜ ᱠᱟᱱᱟ᱾ ᱛᱚ ᱵᱷᱤᱲ ᱠᱚ ᱱᱟᱜ ᱵᱚᱱ ᱧᱮᱞ ᱠᱷᱟᱱ ᱟᱹᱰᱤ ᱥᱚᱠᱛᱚ ᱜᱮ ᱱᱟᱜ ᱵᱷᱤᱲ ᱠᱚ ᱫᱮᱠᱷᱟᱣ ᱧᱚᱜ ᱟᱯᱮ ᱠᱟᱹᱱᱟᱹᱧ ᱱᱟᱜ ᱜᱚᱴᱟ ᱥᱟᱭᱤᱰ ᱫᱷᱟᱨᱟ ᱜᱮ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ ᱟᱨ ᱱᱟᱜ ᱵᱚᱱ ᱧᱮᱞᱟ ᱡᱮ ᱱᱤᱛᱚᱜ ᱱᱟᱜ ᱪᱮᱫ ᱪᱮᱫ ᱠᱷᱮᱞ ᱠᱚ ᱟᱨ ᱵᱟᱝ ᱱᱟᱜ ᱥᱯᱳᱨᱴ ᱠᱚ ᱱᱟᱜ ᱥᱟᱨᱮᱡ ᱟᱠᱟᱱᱟ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱨᱮ ᱢᱟᱲᱟᱝ ᱥᱮᱫ ᱠᱚᱱᱴᱤᱱᱤᱭᱩ ᱛᱟᱦᱮᱸ ᱠᱚᱜ ᱢᱟ᱾ ᱟᱨ ᱱᱤᱛᱚᱜ ᱱᱟᱦᱟᱜ ᱛᱟᱵᱚᱱ ᱡᱟᱦᱟᱱᱟᱜ ᱯᱮ ᱧᱮᱞᱮᱫ ᱠᱚᱣᱟ ᱱᱚᱛᱮ ᱨᱮ ᱢᱮᱱᱟᱜ ᱠᱚᱣᱟ ᱱᱩᱠᱩ ᱫᱟᱹᱭ ᱛᱟᱠᱚ ᱠᱚ, ᱢᱟᱹᱭ ᱛᱟᱠᱚ ᱠᱚ, ᱵᱤᱴᱤ ᱛᱟᱠᱚ ᱠᱚ, ᱟᱭᱳ ᱛᱟᱠᱚ ᱠᱚ, ᱢᱟᱱᱮ ᱡᱟᱦᱟᱸ ᱠᱚ ᱱᱟᱦᱟᱜ ᱠᱚ ᱥᱟᱹᱲᱤ ᱟᱠᱟᱱᱟ ᱛᱟᱵᱚᱱ, ᱩᱱᱠᱩ ᱠᱚᱜᱮ ᱱᱟᱦᱟᱜ ᱱᱚᱣᱟ ᱡᱟᱦᱟᱸ ᱱᱤᱛᱚᱜ ᱱᱟᱦᱟᱜ ᱢᱮᱡᱤᱠ ᱪᱮᱭᱟᱨ ᱛᱟᱵᱚᱱ ᱢᱮᱱᱟᱜᱼᱟ, ᱟᱹᱰᱤ ᱜᱟᱱ ᱱᱟᱦᱟᱜ ᱠᱚ ᱯᱟᱨᱴᱤᱥᱤᱯᱮᱴ ᱟᱠᱟᱫ ᱛᱟᱵᱚᱱ᱾ ᱛᱚ ᱴᱷᱤᱠ ᱜᱮᱭᱟ, ᱧᱮᱞ ᱱᱚᱣᱟ ᱢᱮᱡᱤᱠ ᱪᱮᱭᱟᱨ ᱨᱮ ᱚᱠᱚᱭ ᱠᱚ ᱱᱟᱦᱟᱜ ᱥᱤᱨᱯᱟᱹ ᱨᱮᱱᱟᱜ ᱠᱚ ᱦᱚᱠᱫᱟᱨᱚᱜ ᱠᱟᱱᱟ, ᱚᱱᱟ ᱫᱚ ᱱᱚᱣᱟ ᱵᱷᱤᱰᱤᱭᱳ ᱛᱟᱵᱚᱱ ᱧᱮᱞ ᱛᱟᱵᱚᱱ ᱯᱮ, ᱛᱚᱵᱮ ᱮᱱᱟᱝ ᱵᱟᱲᱟᱭ ᱫᱟᱲᱮᱭᱟᱜᱼᱟ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱛᱤᱱᱟᱹᱜ ᱱᱟᱦᱟᱜ ᱠᱚ ᱯᱟᱨᱴᱤᱥᱤᱯᱮᱴ ᱟᱠᱟᱫᱟ᱾ ᱟᱨ ᱱᱤᱛᱚᱜ ᱱᱟᱜ ᱛᱟᱵᱚᱱ ᱡᱟᱦᱟᱸ ᱪᱮ ᱟᱹᱰᱤ ᱤᱱᱴᱟᱨᱮᱥᱴᱤᱝ ᱠᱷᱮᱞ, ᱡᱟᱦᱟᱸ ᱪᱮ ᱱᱩᱠᱩ ᱦᱟᱲᱟᱢ ᱠᱚᱣᱟᱜ ᱛᱟᱵᱚᱱ, ᱱᱩᱠᱩ ᱢᱟᱱᱮ ᱵᱟᱵᱟ ᱦᱚᱲ ᱠᱚ, ᱱᱩᱠᱩ ᱦᱟᱲᱟᱢ ᱠᱚᱣᱟᱜ ᱱᱤᱛᱚᱜ ᱱᱟᱜ ᱛᱟᱠᱚ 200 ᱢᱤᱴᱟᱨ ᱫᱟᱹᱲ ᱦᱮᱯᱨᱟᱣ ᱛᱟᱵᱚᱱ ᱢᱮᱱᱟᱜᱼᱟ᱾ ᱛᱚ ᱱᱤᱱᱟᱹᱜ ᱠᱚ ᱯᱟᱨᱴᱤᱥᱤᱯᱮᱴ ᱟᱠᱟᱫᱼᱟ, 2, 3, 6, 3, 9 ᱡᱚᱱ ᱱᱟᱜ ᱛᱟᱵᱚᱱ, 9 ᱡᱚᱱ ᱱᱟᱜ ᱠᱚ ᱟᱬᱜᱚ ᱟᱠᱟᱱᱟ ᱱᱚᱣᱟ 200 ᱢᱤᱴᱟᱨ ᱫᱟᱹᱲ ᱦᱮᱯᱨᱟᱣ ᱨᱮ᱾ ᱛᱚ ᱴᱷᱤᱠ ᱜᱮᱭᱟ, ᱠᱚᱱᱴᱤᱱᱤᱭᱩ ᱢᱟᱲᱟᱝ ᱥᱮᱫ ᱛᱟᱦᱮᱱ ᱛᱟᱵᱚᱱ ᱯᱮ᱾ ᱡᱟᱦᱳ ᱠᱚ ᱫᱟᱹᱲ ᱠᱮᱜᱼᱟ ᱛᱟᱵᱚᱱ, ᱟᱹᱰᱤ ᱥᱚᱠᱛᱚ ᱠᱚ ᱫᱟᱹᱲ ᱟᱠᱟᱜᱼᱟ, ᱢᱟᱱᱮ ᱡᱩᱣᱟᱹᱱ ᱠᱚᱲᱟ ᱠᱚ ᱞᱮᱠᱟ ᱜᱮ ᱱᱟᱜ ᱠᱚ ᱫᱟᱹᱲ ᱟᱠᱟᱜᱼᱟ, ᱩᱱᱟᱹᱜ ᱥᱯᱤᱰ ᱠᱚ ᱫᱟᱹᱲ ᱟᱠᱟᱜᱼᱟ ᱡᱮ ᱡᱟᱦᱟᱱᱟᱜ ᱡᱩᱵᱚᱠ ᱟᱨ ᱵᱟᱝ ᱱᱟᱜ ᱡᱩᱣᱟᱹᱱ ᱠᱚᱠᱚ ᱩᱱᱟᱹᱜ ᱱᱟᱜ ᱵᱟᱠᱚ ᱫᱟᱹᱲᱟ᱾ ᱧᱮᱞ ᱯᱮ, ᱯᱩᱨᱟᱹ ᱥᱯᱤᱰ ᱛᱟᱵᱚᱱ ᱠᱚ ᱫᱟᱹᱲ ᱟᱠᱟᱜᱼᱟ, ᱟᱹᱰᱤ ᱥᱚᱠᱛᱚ᱾ ᱧᱮᱞ ᱠᱚᱢᱟ᱾ ᱟᱹᱰᱤ ᱥᱚᱠᱛᱚ ᱠᱚ ᱫᱟᱹᱲ ᱟᱠᱟᱜᱼᱟ ᱛᱟᱵᱚᱱ᱾ ᱚᱠᱚᱭ ᱠᱚ ᱠᱨᱚᱥᱮᱜᱼᱟ ᱠᱚ, ᱪᱤᱠᱟᱹᱭᱟᱠᱚ ᱚᱱᱟ ᱧᱮᱞ ᱠᱚᱢᱟ᱾ ᱧᱮᱞ ᱧᱚᱜ ᱠᱚᱢᱟ ᱛᱟᱵᱚᱱ ᱱᱚᱜᱼᱚᱭ ᱱᱚᱝᱠᱟ ᱱᱟᱦᱟᱜ᱾ ଦ୍ୱିତୀୟ ସ୍ଥାନ ଅଧିକାର କରିଛନ୍ତି ଭୀମ ମାର୍ଣ୍ଡି, ଗ୍ରାମ କାଳିବାଟି। ᱟᱨ ᱱᱤᱛᱚᱜ ᱱᱩᱠᱤᱱ ᱡᱟᱦᱟᱱᱟᱜ ᱯᱮ ᱧᱮᱞ ᱧᱟᱢᱮᱫ ᱠᱟᱱ, ᱱᱩᱠᱤᱱ ᱵᱟᱵᱟ ᱛᱟᱹᱠᱤᱱᱟᱜ ᱡᱟᱦᱟᱸ ᱪᱮ 200 ᱢᱤᱴᱟᱨ ᱛᱟᱵᱚᱱ, ᱡᱟᱦᱟᱸ ᱪᱮ ᱦᱟᱲᱟᱢ 200 ᱢᱤᱴᱟᱨ ᱡᱟᱦᱟᱱᱟᱜ ᱫᱟᱹᱲ ᱦᱮᱯᱨᱟᱣ ᱛᱟᱵᱚᱱ ᱛᱟᱦᱮᱸ ᱞᱮᱱᱟ, ᱛᱚ ᱮᱛᱚᱦᱚᱵ ᱥᱤᱨᱯᱟᱹ ᱞᱮᱠᱟᱛᱮ ᱱᱟᱜ ᱮ ᱦᱚᱠᱫᱟᱨ ᱟᱠᱟᱱᱟ ᱛᱟᱵᱚᱱ᱾ ᱛᱚ ᱜᱟᱯᱟᱞᱢᱟᱨᱟᱣ ᱧᱚᱜᱚᱜᱼᱟ ᱟᱵᱚ, ᱚᱠᱟ ᱨᱤᱱᱤᱡ ᱠᱟᱱᱟ ᱟᱨ ᱪᱮᱫ ᱞᱮᱠᱟ ᱨᱟᱹᱥᱠᱟᱹ ᱠᱷᱚᱱᱮ ᱵᱩᱡᱷᱟᱹᱣᱮᱫᱼᱟ᱾ ᱛᱚ ᱵᱟᱵᱟ ᱦᱚᱲ, ᱡᱚᱦᱟᱨ ᱜᱮ᱾ ᱡᱚᱦᱟᱨ ᱜᱮ, ᱟᱹᱞᱤᱧ ᱠᱩᱢᱤᱨ ᱢᱩᱱᱰᱤ, ᱢᱚᱝᱜᱚᱞ ᱢᱩᱨᱢᱩ ᱟᱹᱛᱩ ᱛᱟᱹᱞᱤᱧ ᱠᱩᱢᱤᱨ ᱢᱩᱱᱰᱤ᱾ ᱟᱹᱞᱤᱧ 200 ᱢᱤᱴᱟᱨ ᱫᱟᱹᱲ ᱨᱮ ᱡᱟ ᱦᱳᱠ ᱛᱮᱦᱮᱧ ᱯᱨᱟᱭᱤᱡᱽ ᱞᱤᱧ ᱧᱟᱢ ᱟᱠᱟᱫᱼᱟ, ᱮᱛᱚᱦᱚᱵ ᱥᱤᱨᱯᱟᱹ ᱞᱤᱧ ᱧᱟᱢ ᱟᱠᱟᱫᱼᱟ᱾ ᱟᱪᱪᱷᱟ, ᱟᱨ ᱱᱚᱰᱮ ᱱᱟᱜ ᱟᱹᱵᱤᱱ ᱮᱛᱚᱦᱚᱵ ᱥᱤᱨᱯᱟᱹ ᱱᱟᱜ ᱵᱤᱱ ᱧᱟᱢ ᱟᱠᱟᱫ, ᱛᱚ ᱚᱠᱟ ᱞᱮᱠᱟ ᱟᱹᱰᱤ ᱥᱚᱠᱛᱚ ᱜᱮ ᱱᱟᱜ ᱵᱤᱱ ᱫᱟᱹᱲ ᱟᱠᱟᱫᱟ, ᱢᱟᱱᱮ ᱡᱩᱣᱟᱹᱱ ᱠᱚᱲᱟ ᱠᱚ ᱩᱱᱟᱹᱜ ᱥᱚᱠᱛᱚ ᱯᱟᱞᱮ ᱵᱟᱠᱚ ᱫᱟᱹᱲ ᱟᱠᱟᱫᱼᱟ, ᱢᱟᱱᱮ ᱚᱱᱠᱟᱱᱟᱜ ᱞᱤᱧ ᱧᱮᱞ ᱟᱠᱟᱫ ᱵᱤᱱᱟ ᱡᱮ ᱟᱹᱰᱤ ᱥᱚᱠᱛᱚ ᱵᱤᱱ ᱫᱟᱹᱲ ᱟᱠᱟᱫᱟ, ᱚᱠᱟ ᱞᱮᱠᱟ ᱯᱟᱞᱮ ᱡᱟᱣ ᱠᱷᱚᱱ ᱜᱮ ᱯᱟᱞᱮ ᱱᱚᱝᱠᱟ ᱵᱤᱱ ᱫᱟᱹᱲ ᱵᱟᱲᱟᱭᱟ ᱪᱮ ᱚᱠᱟ ᱞᱮᱠᱟ? ᱦᱳᱭ, ᱟᱹᱞᱤᱧ ᱫᱚ ᱱᱚᱝᱠᱟ ᱜᱮᱞᱤᱧ ᱫᱟᱹᱲ ᱵᱟᱲᱟᱭᱟ ᱟᱨ ᱥᱮᱛᱟᱜ ᱡᱚᱦᱚᱜ ᱠᱚᱞᱤᱧ ᱯᱨᱮᱠᱴᱤᱥ ᱵᱟᱲᱟᱭ ᱜᱮᱭᱟᱞᱤᱧ ᱟᱨ ᱯᱷᱩᱴᱵᱚᱞ ᱠᱚᱦᱚᱸ ᱞᱤᱧ ᱮᱱᱮᱡ ᱵᱟᱲᱟ ᱫᱷᱟᱨᱟᱭ ᱜᱮᱭᱟ᱾ ᱟᱫᱚ ᱚᱱᱟᱛᱮ ᱠᱟᱹᱴᱤᱡ ᱞᱤᱧ ᱫᱟᱹᱲ ᱫᱟᱲᱮᱭᱟᱜ ᱠᱟᱱ ᱜᱮᱭᱟ᱾ ᱟᱫᱚ ᱚᱱᱮ ᱠᱚ ᱢᱮᱱ ᱞᱮᱠᱟ, ᱟᱹᱵᱤᱱ ᱡᱩᱫᱤ ᱵᱟᱹᱵᱤᱱ ᱮᱠᱥᱟᱨᱥᱟᱭᱤᱡᱟ, ᱦᱳᱭ, ᱦᱳᱭ, ᱮᱱᱠᱷᱟᱱ ᱫᱚ ᱦᱚᱲᱢᱚ ᱠᱚᱦᱚᱸ ᱴᱷᱤᱠ ᱵᱟᱝ ᱛᱟᱦᱮᱱᱟ᱾ ᱟᱨ ᱟᱹᱞᱤᱧ ᱫᱚ ᱱᱤᱛᱚᱜ ᱦᱚᱸ ᱫᱟᱲᱮ ᱜᱮᱞᱤᱧ ᱵᱩᱡᱷᱟᱹᱣᱟ, ᱰᱟᱺᱜᱩᱣᱟᱹ ᱠᱚᱲᱟ ᱞᱮᱠᱟ ᱜᱮᱞᱤᱧ ᱵᱩᱡᱷᱟᱹᱣᱮᱫᱼᱟ᱾ ᱟᱪᱪᱷᱟ᱾ ᱚᱱᱟᱛᱮ ᱟᱫᱚᱞᱤᱧ ᱠᱟᱹᱴᱤᱡ ᱞᱤᱧ ᱫᱟᱹᱲ ᱵᱟᱲᱟ ᱧᱚᱜ ᱜᱮᱭᱟᱞᱤᱧ᱾ ᱦᱳᱭ, ᱥᱮᱛᱟᱜ ᱡᱚᱦᱚᱜ ᱯᱨᱟᱭ ᱵᱮᱨᱮᱫ ᱮᱱᱠᱷᱟᱱ ᱞᱤᱧ ᱟᱹᱞᱤᱧ ᱯᱷᱟᱥᱴ 1 ᱠᱤᱞᱳᱢᱤᱴᱟᱨ ᱞᱤᱧ ᱫᱟᱹᱲᱟ᱾ ᱫᱟᱹᱲ ᱜᱮᱭᱟ ᱵᱤᱱ? ᱫᱟᱹᱲ ᱜᱮᱭᱟᱞᱤᱧ᱾ ᱟᱪᱪᱷᱟ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱫᱼᱟ ᱱᱩᱠᱤᱱ ᱵᱟᱵᱟ ᱦᱚᱲ ᱛᱟᱹᱠᱤᱱ, ᱡᱟᱦᱟᱸ ᱥᱮᱱᱟᱜ, ᱟᱨ ᱱᱮᱛᱟᱨ ᱦᱚᱸ ᱱᱟᱜ ᱠᱤᱱ ᱫᱟᱹᱲ ᱜᱮᱭᱟ ᱠᱤᱱ, ᱯᱨᱮᱠᱴᱤᱥ ᱜᱮᱭᱟ ᱠᱤᱱ, ᱵᱚᱞ ᱠᱚᱦᱚᱸ ᱱᱟᱜ ᱠᱤᱱ ᱮᱱᱮᱡ ᱜᱮᱭᱟ ᱛᱟᱵᱚᱱ᱾ ᱛᱚ ᱴᱷᱤᱠᱟᱹ ᱫᱟᱲᱮᱭᱟᱜ ᱠᱟᱱ ᱜᱮᱭᱟ ᱯᱮ, ᱢᱟᱱᱮ ᱢᱚᱱᱮ ᱨᱮ ᱡᱩᱫᱤ ᱤᱪᱪᱷᱟ ᱠᱚ ᱛᱟᱦᱮᱱ ᱜᱮᱭᱟ, ᱮᱱᱠᱷᱟᱱ ᱡᱚᱛᱚᱣᱟᱜ ᱜᱮ ᱱᱟᱜ ᱵᱚ ᱥᱟᱠᱥᱮᱥ ᱫᱟᱲᱮᱭᱟᱜᱼᱟ᱾ ᱢᱟᱱᱮ ᱡᱟᱦᱟᱸ ᱡᱤᱱᱤᱥ ᱱᱟᱜ ᱟᱵᱚ ᱵᱚ ᱪᱮᱥᱴᱟᱭᱟ, ᱚᱱᱟ ᱡᱤᱱᱤᱥ ᱱᱟᱜ ᱵᱚ ᱥᱟᱠᱥᱮᱥ ᱫᱟᱲᱮᱭᱟᱜ ᱜᱮᱭᱟ᱾ ᱛᱚ ᱱᱚᱜᱼᱚ ᱱᱚᱝᱠᱟᱱᱟᱜ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱮᱰᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱹᱞᱤᱧ ᱱᱤᱛᱚᱜ ᱱᱚᱝᱠᱟ ᱜᱮ ᱡᱩᱫᱤ ᱵᱟᱵᱚ ᱮᱠᱥᱟᱨᱥᱟᱭᱤᱡ ᱠᱷᱟᱹᱛᱤᱨ ᱛᱮ ᱟᱵᱚ ᱟᱹᱰᱤᱜᱟᱱ ᱦᱚᱲᱢᱚ ᱠᱚᱨᱮ ᱦᱚᱸ ᱮᱯᱷᱮᱠᱴ ᱦᱤᱡᱩᱜ ᱠᱟᱱᱟ, ᱦᱳᱭ, ᱢᱟᱱᱮ ᱵᱮᱢᱟᱨ ᱦᱤᱡᱩᱜ ᱠᱟᱱᱟ᱾ ᱛᱟᱨᱯᱚᱨᱮ ᱯᱷᱟᱨᱟᱢ ᱥᱤᱢ ᱞᱮᱠᱟ ᱵᱚᱱ ᱡᱚᱢᱮᱜᱼᱟ ᱵᱚᱱ, ᱛᱟᱦᱮᱱ ᱠᱟᱱᱟ ᱵᱚᱱ, ᱮᱱᱠᱷᱟᱱ ᱵᱚᱬᱦᱮ ᱵᱮᱢᱟᱨ ᱦᱤᱡᱩᱜᱼᱟ᱾ ᱟᱫᱚ ᱠᱟᱹᱴᱤᱡ ᱥᱮᱛᱟᱜ ᱡᱚᱦᱚᱜ ᱩᱱᱤ ᱡᱟᱦᱟᱸ ᱞᱮᱠᱟ ᱩᱱᱤ ᱤᱭᱟᱹ ᱪᱤᱞᱤ ᱠᱚ ᱢᱮᱱᱟ, ᱡᱮ ᱡᱟᱦᱟᱸ ᱞᱮᱠᱟᱭ ᱮᱠᱥᱟᱨᱥᱟᱭᱤᱡᱟ, ᱦᱳᱭ, ᱦᱳᱭ᱾ ᱩᱱᱤ ᱞᱮᱠᱟ ᱠᱟᱹᱴᱤᱡ ᱟᱵᱚ ᱦᱚᱸᱵᱚᱱ ᱮᱠᱥᱟᱨᱥᱟᱭᱤᱡᱟ, ᱠᱟᱹᱢᱤᱭᱟᱵᱚᱱ ᱡᱳᱨᱥᱳᱨ᱾ ᱱᱚᱛᱮ ᱨᱮᱱᱟᱜ ᱵᱟᱵᱟ ᱦᱚᱲ ᱵᱚᱱ ᱧᱮᱞᱮ ᱠᱟᱱ, ᱱᱩᱭ ᱫᱚ ᱱᱟᱜ ᱫᱚᱥᱟᱨ ᱥᱤᱨᱯᱟᱹ ᱨᱤᱱᱤᱡ ᱦᱚᱠᱫᱟᱨ ᱠᱟᱱᱟ᱾ ᱛᱚ ᱜᱟᱯᱟᱞ ᱢᱟᱨᱟᱣ ᱧᱚᱜᱚᱜᱼᱟ ᱵᱚ᱾ ᱵᱟᱵᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱧᱩᱛᱩᱢ ᱫᱚ? ᱵᱷᱤᱢᱚ ᱢᱟᱨᱟᱱᱰᱤ᱾ ᱟᱨ ᱟᱹᱛᱩ? ᱠᱟᱲᱤᱢᱟᱹᱴᱤ᱾ ᱟᱪᱪᱷᱟ, ᱟᱨ ᱱᱚᱜᱼᱚᱭ ᱱᱚᱝᱠᱟ ᱱᱚᱰᱮᱱᱟᱜ ᱡᱟᱦᱟᱸ 200 ᱢᱤᱴᱟᱨ ᱫᱟᱹᱲ ᱦᱮᱯᱨᱟᱣ ᱛᱟᱦᱮᱸ, ᱛᱚ ᱫᱚᱥᱟᱨ ᱥᱤᱨᱯᱟᱹ ᱨᱤᱱ ᱦᱚᱠᱫᱟᱨ ᱠᱟᱱᱟ ᱵᱤᱱ, ᱛᱚ ᱚᱠᱟ ᱞᱮᱠᱟ ᱩᱱᱫᱤᱱ ᱠᱚ ᱯᱟᱞᱮ ᱵᱤᱱ ᱯᱨᱮᱠᱴᱤᱥ ᱵᱟᱲᱟ ᱟᱠᱟᱫ, ᱪᱮᱫᱟᱜ ᱥᱮ ᱟᱹᱵᱤᱱ ᱦᱚᱸ ᱟᱹᱰᱤ ᱥᱚᱠᱛᱚ ᱜᱮ ᱱᱟᱜ ᱵᱤᱱ ᱫᱟᱹᱲ ᱵᱟᱲᱟ ᱟᱠᱟᱫ ᱫᱚ? ᱦᱚᱸ, ᱟᱹᱰᱤ ᱫᱤᱱ ᱯᱨᱮᱠᱴᱤᱥ ᱵᱟᱲᱟᱭᱟᱞᱤᱧ ᱟᱨ ᱱᱤᱭᱟᱹ ᱥᱩᱨ ᱠᱚᱨᱮ ᱠᱷᱚᱱ ᱦᱚᱸ ᱯᱨᱟᱭᱤᱡᱽ ᱦᱚᱸᱞᱤᱧ ᱟᱹᱜᱩ ᱟᱠᱟᱫᱼᱟ᱾ ᱟᱪᱪᱷᱟ, ᱯᱨᱟᱭᱤᱡᱽ ᱠᱚ ᱱᱟᱜ ᱵᱤᱱ ᱟᱹᱜᱩ ᱵᱟᱲᱟ ᱟᱠᱟᱫ ᱜᱮᱭᱟ? ᱦᱚᱸ, ᱯᱷᱟᱥᱴ ᱯᱨᱟᱭᱤᱡᱽ ᱦᱚᱸᱞᱤᱧ ᱟᱹᱜᱩ ᱵᱟᱲᱟ ᱟᱠᱟᱫ ᱜᱮᱭᱟ᱾ ᱟᱫᱚ ᱪᱮᱠᱟᱭ ᱵᱤᱱ ᱵᱟᱵᱟ ᱦᱟᱲᱟᱢ ᱛᱮᱦᱮᱧ ᱱᱚᱰᱮ ᱢᱟᱱᱮ ᱳᱵᱷᱟᱨᱴᱮᱠ ᱠᱮᱫᱟᱭ ᱪᱮ ᱮᱴᱟᱜ ᱯᱟᱦᱴᱟ ᱥᱮᱫ ᱠᱷᱚᱱ, ᱠᱟᱹᱴᱤᱡ ᱤᱱᱟᱹ ᱛᱮᱧ ᱟᱲᱟᱜ ᱟᱫᱮᱭᱟ, ᱚᱱᱟᱛᱮ ᱥᱮᱠᱮᱱᱰ ᱯᱨᱟᱭᱤᱡᱽ ᱞᱤᱧ ᱦᱚᱠᱫᱟᱨ ᱞᱤᱧ ᱛᱟᱦᱮᱸᱭᱮᱱᱟ᱾ ᱴᱷᱤᱠ ᱜᱮᱭᱟ, ᱱᱚᱝᱠᱟ ᱜᱮ ᱱᱟᱜ ᱪᱮᱥᱴᱟᱭ ᱵᱤᱱ ᱦᱤᱡᱩᱜ ᱫᱚ, ᱢᱟᱱᱮ ᱮᱛᱚᱦᱚᱵ ᱥᱤᱨᱯᱟᱹ ᱤᱫᱤ ᱞᱟᱹᱜᱤᱫ᱾ ᱦᱚᱸ, ᱦᱚᱸ, ᱪᱮᱥᱴᱟᱭᱟᱞᱤᱧ ᱱᱟᱦᱟᱜ, ᱟᱨ ᱦᱤᱡᱩᱜ ᱠᱟᱱ ᱠᱷᱟᱱ ᱟᱹᱰᱤ ᱪᱮᱥᱴᱟᱭᱟᱞᱤᱧ ᱱᱤᱦᱟᱹᱛᱤ, ᱮᱛᱚᱦᱚᱵ ᱥᱤᱨᱯᱟᱹ ᱫᱚ ᱦᱟᱸᱜ ᱞᱤᱧ ᱦᱟᱢᱮᱴᱟ ᱱᱤᱦᱟᱹᱛᱤ᱾ ᱴᱷᱤᱠ ᱜᱮᱭᱟ, ᱱᱚᱜᱼᱚ ᱱᱚᱝᱠᱟ ᱱᱟᱜ ᱞᱟᱹᱭ ᱵᱟᱲᱟ ᱠᱮᱫᱼᱟ ᱱᱩᱠᱤᱱ ᱵᱟᱵᱟ ᱛᱟᱹᱠᱤᱱ, ᱡᱟᱦᱟᱸ ᱪᱮᱱᱟᱜ ᱱᱮᱛᱟᱨ ᱦᱚᱸ ᱱᱟᱜ ᱢᱟᱱᱮ ᱯᱨᱮᱠᱴᱤᱥ ᱵᱟᱲᱟ ᱜᱮᱭᱟ ᱠᱤᱱ ᱱᱚᱣᱟ ᱵᱟᱠᱷᱨᱟ ᱛᱮ, ᱟᱨ ᱟᱹᱰᱤ ᱜᱟᱱ ᱡᱟᱭᱜᱟ ᱠᱷᱚᱱ ᱜᱮ ᱱᱟᱜ ᱯᱨᱟᱭᱤᱡᱽ ᱠᱚ ᱱᱟᱜ ᱠᱤᱱ ᱟᱹᱜᱩ ᱵᱟᱲᱟ ᱟᱠᱟᱫ ᱜᱮᱭᱟ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱱᱩᱠᱩ ᱱᱟᱜ ᱛᱟᱵᱚᱱ ᱱᱚᱛᱮ ᱨᱮ ᱱᱟᱜ ᱯᱮ ᱧᱮᱞ ᱫᱟᱲᱮᱭᱟᱜ ᱠᱟᱱᱟ, ᱱᱩᱠᱩ ᱵᱟᱹᱦᱩ ᱠᱩᱲᱤ ᱠᱚ ᱛᱟᱵᱚᱱ, ᱱᱩᱠᱩᱣᱟᱜ ᱱᱟᱜ ᱡᱟᱦᱟᱸ ᱪᱮ ᱱᱤᱛᱚᱜ 200 ᱢᱤᱴᱟᱨ ᱫᱟᱹᱲ ᱦᱮᱯᱨᱟᱣ ᱛᱟᱵᱚᱱ ᱢᱮᱱᱟᱜᱼᱟ᱾ ᱛᱚ ᱧᱮᱞ ᱧᱚᱜ ᱠᱚᱢ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱠᱟᱱᱟ, ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ᱾ ᱴᱷᱤᱠ ᱜᱮᱭᱟ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ ᱢᱟᱲᱟᱝ ᱥᱮᱫ, ᱟᱨ ᱱᱟᱜ ᱵᱚᱱ ᱧᱮᱞᱟ ᱡᱮ ᱚᱠᱚᱭ ᱠᱷᱚᱱᱟᱜ ᱱᱚᱣᱟ 200 ᱢᱤᱴᱟᱨ ᱫᱟᱹᱲ ᱦᱮᱯᱨᱟᱣ ᱨᱮᱱᱟᱜ ᱥᱤᱨᱯᱟᱹ ᱨᱮᱱᱟᱜ ᱠᱚ ᱦᱚᱠᱫᱟᱨᱚᱜ ᱠᱟᱱᱟ᱾ ᱱᱩᱠᱩ ᱱᱟᱜ ᱠᱚ ᱯᱟᱨᱴᱤᱥᱤᱯᱮᱴ ᱟᱠᱟᱫ ᱛᱟᱵᱚᱱ, ᱱᱮᱜᱼᱮ ᱱᱤᱱᱟᱹᱜ ᱧᱮᱞ ᱧᱚᱜ ᱠᱚᱢᱟ, ᱡᱟᱦᱳ ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ ᱱᱚᱣᱟ 200 ᱢᱤᱴᱟᱨ ᱱᱚᱣᱟ ᱫᱟᱹᱲ ᱦᱮᱯᱨᱟᱣ ᱛᱟᱵᱚᱱ ᱱᱩᱠᱩ ᱵᱟᱹᱦᱩ ᱠᱩᱲᱤ ᱠᱚᱣᱟᱜ᱾ ᱡᱚᱛᱚ ᱱᱩᱠᱩ ᱫᱚ ᱱᱟᱜ ᱵᱟᱹᱦᱩ ᱠᱩᱲᱤ ᱠᱟᱱᱟ ᱠᱚ ᱛᱟᱵᱚᱱ᱾ ᱚᱱᱟ ᱫᱚ ᱱᱟᱜ ᱟᱭᱳ ᱦᱚᱲ ᱠᱚ ᱟᱨ ᱵᱟᱝ ᱱᱟᱜ ᱱᱚᱝᱠᱟ ᱱᱟᱥᱮᱱᱟᱜ ᱱᱮᱛᱟᱨ ᱵᱟᱯᱞᱟ ᱠᱚ ᱱᱟᱜ ᱛᱟᱵᱚᱱ, ᱢᱟᱱᱮ ᱡᱚᱛᱚ ᱜᱮ ᱱᱟᱜ ᱵᱟᱹᱦᱩ ᱠᱩᱲᱤ ᱜᱮ ᱛᱟᱵᱚᱱ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ ᱱᱟᱜ, ᱚᱠᱚᱭ ᱱᱟᱜ ᱱᱚᱣᱟ ᱥᱤᱨᱯᱟᱹ ᱨᱮᱱᱟᱜ ᱠᱚ ᱦᱚᱠᱫᱟᱨᱚᱜ ᱠᱟᱱᱟ᱾ ᱦᱮᱸ᱾ ᱵᱨᱚᱡᱚ ᱵᱤᱵᱷᱟᱜᱽ 200 ᱢᱤᱴᱟᱨ ᱫᱟᱹᱲ᱾ ᱛᱤᱱ ᱡᱚᱱ, ᱛᱤᱱ ᱡᱚᱱ ᱠᱚ ᱥᱤᱞᱮᱠᱥᱚᱱᱚᱜᱼᱟ? ᱯᱨᱚᱛᱷᱚᱢ᱾ ᱯᱮ ᱦᱚᱲ ᱠᱚ ᱥᱤᱞᱮᱠᱥᱚᱱ, ᱧᱮᱞ ᱠᱚᱣᱟ ᱵᱚᱱ ᱚᱠᱚᱭ᱾ ᱯᱨᱚᱛᱷᱚᱢ᱾ ᱮᱠ, ᱫᱩ, ᱛᱤᱱ᱾ ᱧᱮᱞ ᱠᱚᱣᱟ ᱯᱮ ᱦᱚᱲ ᱠᱚ ᱟᱨ ᱱᱤᱛᱚᱜ ᱱᱟᱜ ᱛᱟᱵᱚᱱ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ, ᱡᱟᱦᱟᱱᱟᱜ ᱱᱤᱛᱚᱜ ᱱᱟᱜ ᱯᱮ ᱧᱮᱞᱮᱫ ᱠᱚᱣᱟ ᱱᱚᱛᱮ ᱨᱮ ᱱᱩᱠᱩ ᱟᱭᱳ ᱛᱟᱠᱚ ᱠᱚ, ᱫᱟᱹᱭ ᱛᱟᱠᱚ ᱠᱚ, ᱢᱟᱹᱭ ᱛᱟᱠᱚ ᱠᱚ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ, ᱡᱟᱦᱟᱸ ᱪᱮ ᱱᱟᱜ ᱵᱚᱛᱚᱞ ᱨᱮ ᱛᱟᱵᱚᱱ ᱫᱟᱜ ᱯᱮᱨᱮᱡ ᱦᱮᱯᱨᱟᱣ ᱢᱮᱱᱟᱜᱼᱟ᱾ ᱛᱚ ᱟᱹᱰᱤ ᱜᱟᱱ ᱜᱮ ᱱᱟᱦᱟᱜ ᱠᱚ ᱯᱟᱨᱴᱤᱥᱤᱯᱮᱴ ᱟᱠᱟᱫ ᱛᱟᱵᱚᱱᱟ᱾ ᱛᱚ ᱴᱷᱤᱠ ᱜᱮᱭᱟ, ᱟᱨ ᱧᱮᱞᱮᱫᱼᱟ ᱱᱟᱦᱟᱜ ᱵᱚ ᱚᱠᱚᱭ ᱱᱟᱦᱟᱜ ᱠᱚ ᱞᱚᱜᱮ ᱱᱟᱦᱟᱜ ᱠᱚ ᱯᱮᱨᱮᱡ ᱫᱟᱲᱮᱭᱟᱜ ᱠᱟᱱᱟ ᱵᱚᱛᱚᱞ ᱨᱮ ᱫᱟᱜ ᱯᱮᱨᱮᱡ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ᱾ ᱥᱟᱞᱚᱭ, ᱡᱩᱫᱤ ᱟᱹᱵᱤᱱ ᱡᱟᱦᱟᱸ ᱨᱮᱵᱤᱱ ᱛᱟᱦᱮᱱᱟ, ᱮᱱᱠᱷᱟᱱ ᱟᱹᱰᱤ ᱩᱥᱟᱹᱨᱟ ᱥᱮ ᱥᱴᱮᱡᱽ ᱛᱮᱵᱤᱱ ᱥᱮᱱᱚᱜᱼᱟ, ᱟᱹᱵᱤᱱ ᱯᱨᱟᱭᱤᱡᱽ ᱵᱤᱱ ᱤᱫᱤᱭᱟ᱾ ᱟᱨᱟᱢ ᱛᱮ ᱥᱟᱵ ᱢᱟ, ᱡᱟᱦᱟᱸᱭ ᱵᱚᱱ ᱯᱟᱲᱟᱜ ᱠᱟᱱᱟ ᱧᱮᱞᱟᱵᱚᱱ, ᱡᱟᱦᱟᱸᱭ ᱯᱟᱲᱟᱜ ᱱᱚᱛᱮ ᱦᱤᱡᱩᱜᱼᱟ, ᱡᱟᱦᱟᱸᱭ ᱵᱟᱭ ᱯᱟᱲᱟᱣ ᱞᱮᱱ ᱩᱱᱤ ᱫᱚ ᱱᱟᱦᱟᱜ ᱚᱰᱚᱠᱚᱜᱼᱟᱭ᱾ ᱱᱚᱜᱼᱚᱭ ᱛᱟᱵᱚᱱ ᱧᱮᱞ ᱯᱮ, ᱪᱟᱹᱞᱩ ᱩᱛᱟᱹᱨ ᱟᱠᱟᱱᱟ ᱱᱚᱣᱟ ᱡᱟᱦᱟᱸ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱵᱚᱱ᱾ ᱱᱚᱝᱠᱟᱱᱟᱜ ᱛᱤ ᱛᱮᱱᱟᱜ ᱟᱸᱡᱽᱞᱮ ᱟᱹᱜᱩ ᱦᱩᱭᱩᱜᱼᱟ ᱟᱨ ᱱᱚᱰᱮᱱᱟᱜ ᱯᱮᱨᱮᱡ ᱦᱩᱭᱩᱜᱼᱟ᱾ ᱚᱠᱚᱭ ᱠᱚ ᱱᱟᱜ ᱠᱚ ᱯᱮᱨᱮᱡ ᱫᱟᱲᱮᱭᱟᱜ ᱠᱟᱱᱟ ᱛᱟᱵᱚᱱ, ᱧᱮᱞ ᱧᱚᱜ ᱠᱚᱯᱮ᱾ ᱡᱟᱣ ᱯᱩᱨᱟᱹ ᱡᱳᱨᱥᱳᱨ ᱱᱟᱜ ᱠᱚ ᱯᱮᱨᱮᱡᱮᱜᱼᱟ ᱛᱟᱵᱚᱱ᱾ ᱡᱟ ᱦᱳ, ᱟᱹᱰᱤ ᱡᱳᱨᱥᱳᱨ ᱛᱟᱵᱚᱱ ᱪᱟᱹᱞᱩ ᱟᱠᱟᱱᱟ᱾ ᱧᱮᱞ ᱯᱮ ᱱᱚᱣᱟ ᱵᱚᱛᱚᱞ ᱨᱮ ᱫᱟᱜ ᱯᱮᱨᱮᱡ ᱦᱮᱯᱨᱟᱣ᱾ ᱴᱷᱤᱠ ᱜᱮᱭᱟ, ᱚᱠᱚᱭ ᱱᱟᱦᱟᱜ ᱞᱚᱜᱮ ᱯᱮᱨᱮᱡᱮᱜᱼᱟᱭ, ᱧᱮᱞᱮᱜᱼᱟ ᱱᱟᱦᱟᱜ ᱵᱚ᱾ ᱟᱹᱰᱤ ᱡᱳᱨᱥᱳᱨ ᱛᱟᱵᱚᱱ ᱪᱟᱹᱞᱩ ᱟᱠᱟᱱᱟ, ᱧᱮᱞᱮᱫ ᱠᱚᱣᱟ ᱱᱟᱦᱟᱜ ᱵᱚ᱾ ᱟᱹᱰᱤ ᱡᱟᱦᱟᱸᱭ ᱯᱮᱨᱮᱡ ᱠᱮᱜᱼᱟ ᱩᱱᱤ ᱢᱤᱫ ᱫᱷᱟᱣ ᱫᱟᱹᱲ ᱟᱹᱪᱩᱨᱚᱜᱼᱟ᱾ ᱱᱚᱰᱮ ᱫᱚ ᱵᱟᱭ ᱴᱷᱤᱠᱟᱹᱜᱼᱟ ᱱᱟᱦᱟᱜ᱾ ᱯᱮᱨᱮᱡ ᱠᱮᱜᱼᱟ ᱢᱟᱱᱮ ᱢᱤᱫ ᱫᱷᱟᱣ ᱟᱹᱪᱩᱨ ᱠᱟᱛᱮ ᱱᱚᱰᱮ ᱟᱹᱜᱩᱭᱟᱭ᱾ ᱟᱵᱚ ᱠᱚ ᱚᱸᱰᱮ ᱡᱟᱭᱜᱟ ᱫᱚ ᱟᱲᱟᱜ ᱠᱚᱯᱮ᱾ ᱯᱮᱨᱮᱡ ᱠᱟᱛᱮ ᱢᱤᱫ ᱫᱷᱟᱣ ᱠᱚ ᱨᱟᱣᱩᱱᱰᱚᱜᱼᱟ, ᱟᱹᱪᱩᱨᱚᱜᱼᱟ ᱠᱚ᱾ ᱱᱚᱰᱮ ᱟᱵᱚ ᱱᱚᱛᱮ ᱜᱮ ᱥᱩᱥᱩᱱᱟ᱾ ᱦᱮᱸ᱾ ᱦᱮᱸ᱾ ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ ᱜᱮ ᱛᱮᱦᱮᱧ ᱧᱤᱫᱟᱹ, ᱴᱷᱤᱠ ᱧᱤᱫᱟᱹ 10 ᱵᱟᱡᱮ ᱠᱷᱚᱱ ᱱᱩᱭ ᱛᱟᱵᱚᱱ ᱦᱟᱸᱜ ᱧᱮᱞ ᱯᱮ᱾ ᱟᱹᱫᱤᱵᱟᱹᱥᱤ ᱰᱨᱟᱢᱟ ᱱᱩᱭ ᱦᱚᱸ ᱱᱟᱜ ᱟᱹᱰᱤ ᱡᱳᱨ ᱮᱦᱚᱵᱚᱜᱼᱟ᱾ ᱡᱚᱛᱚ ᱜᱮ ᱱᱟᱜ᱾ ᱟᱨ ᱠᱚ ᱧᱮᱞ ᱦᱚᱪᱚ ᱵᱚᱱᱟ ᱵᱟᱦᱟ ᱯᱚᱨᱟᱭᱱᱤ ᱚᱯᱮᱨᱟ᱾ ᱪᱮᱭᱟᱨ ᱫᱚ 50 ᱴᱟᱠᱟ᱾ ᱡᱟᱦᱳ, ᱦᱚᱸ ᱛᱟᱵᱚᱱ ᱦᱟᱸᱜ ᱫᱟᱹᱲ ᱠᱮᱜᱼᱟ᱾ 20 ᱴᱟᱠᱟ ᱥᱩᱢᱩᱝ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱟᱹᱰᱤ ᱱᱟᱯᱟᱭ ᱱᱤᱛᱚᱜ ᱫᱷᱟᱹᱵᱤᱡ ᱛᱮ ᱥᱯᱳᱨᱴ ᱠᱷᱚᱱᱟᱜ ᱪᱟᱹᱞᱩ ᱟᱠᱟᱱᱟ᱾ ᱟᱨ ᱡᱟᱦᱟᱱᱟᱜ ᱥᱯᱮᱥᱟᱞ ᱟᱴᱨᱟᱠᱥᱚᱱ ᱞᱮᱠᱟᱛᱮ ᱱᱟᱜ ᱛᱟᱦᱮᱸ ᱞᱮᱱᱟ, ᱡᱟᱦᱟᱸ ᱪᱮ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱵᱚᱱ, ᱢᱟᱱᱮ ᱛᱤ ᱛᱮ ᱱᱟᱜ ᱟᱸᱡᱽᱞᱮ ᱠᱟᱛᱮ᱾ ᱛᱚ ᱡᱟᱦᱟᱸ ᱱᱤᱛᱚᱜ ᱱᱟᱜ ᱯᱮ ᱧᱮᱞ ᱧᱟᱢᱮ ᱠᱟᱱᱟ, ᱱᱩᱭ ᱫᱟᱹᱭ ᱦᱚᱲ ᱡᱟᱦᱟᱸ ᱪᱮ ᱱᱟᱜ ᱮᱛᱚᱦᱚᱵ ᱥᱤᱨᱯᱟᱹ ᱨᱤᱱᱤᱡ ᱦᱚᱠᱫᱟᱨ ᱠᱟᱱᱟᱭ ᱛᱟᱵᱚᱱ᱾ ᱛᱚ ᱴᱷᱤᱠ ᱜᱮᱭᱟ, ᱜᱟᱯᱟᱞ ᱢᱟᱨᱟᱣ ᱧᱚᱜᱚᱜ ᱟᱵᱚ ᱚᱠᱟ ᱨᱤᱱᱤᱡ ᱠᱟᱱᱟᱭ ᱟᱨ ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱜ ᱮ ᱵᱩᱡᱷᱟᱹᱣ ᱠᱮᱜᱼᱟ᱾ ᱛᱚ ᱮᱛᱚᱦᱚᱵ ᱨᱮᱫᱚ ᱫᱟᱹᱭ ᱡᱚᱦᱟᱨ ᱜᱮ᱾ ᱡᱚᱦᱟᱨ ᱜᱮ᱾ ᱟᱹᱛᱩ ᱫᱚ? ᱨᱟᱠᱷᱟᱰᱤ᱾ ᱟᱪᱪᱷᱟ, ᱨᱟᱠᱷᱟᱰᱤ ᱫᱚ ᱚᱠᱟ ᱨᱟᱠᱷᱟᱰᱤ? ᱵᱷᱟᱛᱜᱳᱞᱟ ᱨᱟᱠᱷᱟᱰᱤ᱾ ᱚᱠᱟ ᱵᱞᱚᱠ ᱯᱟᱲᱟᱜ ᱠᱟᱱᱟ ᱚᱱᱟ ᱫᱚ? ᱨᱟᱭᱨᱚᱝᱯᱩᱨ᱾ ᱟᱪᱪᱷᱟ, ᱨᱟᱭᱨᱚᱝᱯᱩᱨ ᱵᱞᱚᱠ᱾ ᱟᱨ ᱱᱚᱰᱮ ᱢᱟ ᱱᱚᱜᱼᱚᱭ ᱱᱚᱝᱠᱟ, ᱢᱟᱱᱮ ᱡᱟᱦᱟᱸ ᱱᱚᱣᱟ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱦᱮᱸ ᱞᱮᱱᱟ, ᱢᱟᱱᱮ ᱛᱤ ᱛᱮ ᱱᱟᱦᱟᱜ ᱟᱸᱡᱽᱞᱮ ᱠᱟᱛᱮ, ᱛᱚ ᱚᱠᱟ ᱞᱮᱠᱟ ᱩᱱᱫᱤᱱ ᱠᱷᱚᱱᱟᱜ ᱵᱤᱱ ᱯᱟᱨᱴᱤᱥᱤᱯᱮᱴ ᱵᱟᱲᱟ ᱞᱟᱜᱼᱟ ᱪᱮ ᱱᱚᱣᱟ ᱫᱚ ᱮᱛᱚᱦᱚᱵ ᱡᱮᱠᱷᱟ ᱠᱟᱱᱟ? ᱟᱹᱰᱤ ᱫᱤᱱ ᱠᱷᱚᱱ ᱜᱮ ᱱᱚᱰᱮ ᱫᱚ ᱟᱬᱜᱚ ᱦᱩᱭ ᱟᱠᱟᱱᱟ ᱟᱨ ᱤᱫᱤ ᱟᱠᱟᱫ ᱱᱤᱭᱟᱹ ᱥᱟᱞᱟᱜ 3-4 ᱥᱮᱨᱢᱟ ᱦᱩᱭᱩᱜ ᱠᱟᱱᱟ᱾ ᱟᱪᱪᱷᱟ, 4 ᱥᱮᱨᱢᱟ᱾ ᱦᱚᱸ, ᱯᱷᱟᱥᱴ ᱯᱨᱟᱭᱤᱡᱽ ᱜᱤᱧ ᱤᱫᱤ ᱟᱠᱟᱫᱼᱟ᱾ ᱟᱪᱪᱷᱟ, ᱟᱨ ᱱᱤᱭᱟᱹ ᱫᱷᱟᱣ ᱱᱟᱜ ᱮᱛᱚᱦᱚᱵ ᱥᱤᱨᱯᱟᱹ ᱜᱮ ᱱᱟᱜ ᱵᱤᱱ ᱦᱚᱸ, ᱱᱤᱭᱟᱹ ᱫᱷᱟᱣ ᱮᱛᱚᱦᱚᱵ ᱥᱤᱨᱯᱟᱹ ᱜᱮ᱾ ᱛᱚ, ᱚᱠᱟ ᱞᱮᱠᱟ ᱨᱟᱹᱥᱠᱟᱹ ᱠᱷᱚᱱᱟᱜ ᱵᱤᱱ ᱵᱩᱡᱷᱟᱹᱣᱮᱫᱼᱟ ᱪᱮ ᱵᱟᱝ ᱮᱛᱚᱦᱚᱵ ᱥᱤᱨᱯᱟᱹ ᱤᱫᱤ ᱠᱟᱛᱮ? ᱯᱩᱨᱟᱹ ᱨᱟᱹᱥᱠᱟᱹ ᱜᱮ ᱵᱩᱡᱷᱟᱹᱜ ᱠᱟᱱᱟ, ᱡᱚᱛᱚ ᱥᱮᱨᱢᱟᱧ ᱤᱫᱤᱭᱟ ᱟᱨ ᱚᱱᱠᱟ ᱜᱮ ᱡᱚᱛᱚ ᱦᱚᱲ ᱫᱟᱹᱭ ᱠᱚ ᱢᱟᱹᱭ ᱠᱚ ᱚᱱᱠᱟ ᱜᱮᱠᱚ ᱪᱮᱥᱴᱟᱭ ᱠᱷᱟᱱ ᱚᱱᱟ ᱦᱚᱸ ᱱᱟᱯᱟᱭᱚᱜᱼᱟ᱾ ᱟᱫᱚ ᱩᱱᱠᱩ ᱵᱟᱠᱚ ᱫᱟᱲᱮᱭᱟᱜ ᱠᱟᱱᱟ ᱟᱨ ᱪᱮᱫ ᱵᱚᱱ ᱢᱮᱱᱟ, ᱮᱱᱛᱮ ᱨᱮᱦᱚᱸ ᱤᱧ ᱢᱟᱧ ᱟᱬᱜᱚᱱ ᱠᱟᱱ ᱜᱮᱭᱟ᱾ ᱤᱫᱤᱭᱮᱫ ᱨᱮᱦᱚᱸ ᱜᱮ ᱟᱨᱦᱚᱸ ᱢᱚᱱᱮ ᱵᱟᱭ ᱵᱷᱟᱜᱟᱜ ᱠᱟᱱᱟ ᱡᱮ ᱪᱮᱥᱴᱟ ᱦᱩᱭᱩᱜ ᱜᱮᱭᱟ, ᱪᱚᱞᱚ ᱢᱮᱱᱛᱮ ᱟᱬᱜᱚ ᱦᱩᱭᱩᱜ ᱜᱮᱭᱟ᱾ ᱦᱳᱭ, ᱟᱨ ᱱᱚᱣᱟ ᱵᱟᱠᱷᱨᱟ ᱚᱱᱠᱟ ᱯᱨᱮᱠᱴᱤᱥ ᱠᱚ ᱚᱱᱠᱟ? ᱦᱚᱸ, ᱦᱩᱭᱩᱜ ᱠᱟᱱᱟ, ᱚᱱᱠᱟ ᱥᱮᱛᱟᱜ ᱡᱚᱦᱚᱜ ᱠᱚ ᱫᱟᱹᱲ ᱵᱟᱲᱟᱭᱟᱹᱧ ᱥᱚᱢᱚᱭ ᱥᱚᱢᱚᱭ ᱨᱮ᱾ ᱟᱨ ᱚᱱᱟᱛᱮ ᱱᱤᱝᱠᱟᱹ ᱨᱮᱦᱚᱸᱧ ᱫᱟᱲᱮᱭᱟᱜ ᱠᱟᱱᱟ ᱯᱟᱞᱮ, ᱟᱨ ᱵᱟᱠᱷᱟᱱ ᱫᱚ ᱵᱟᱝᱟ᱾ ᱦᱳᱭ᱾ ᱴᱷᱤᱠ ᱜᱮᱭᱟ, ᱱᱚᱝᱠᱟ ᱜᱮ ᱱᱟᱜ ᱡᱩᱫᱤ ᱦᱤᱡᱩᱜ ᱠᱟᱱ ᱵᱚᱨᱥᱚ ᱱᱚᱰᱮ ᱨᱮᱱ ᱠᱚᱢᱤᱴᱤ ᱠᱚᱲᱟ ᱠᱚ ᱱᱚᱝᱠᱟ ᱜᱮ ᱱᱟᱜ ᱠᱚ ᱫᱚᱦᱚᱭᱟ ᱥᱯᱳᱨᱴ ᱠᱚ, ᱟᱨ ᱵᱟᱝ ᱱᱟᱜ ᱱᱚᱝᱠᱟ ᱜᱮ ᱢᱟᱱᱮ ᱵᱚᱛᱚᱞ ᱨᱮ ᱫᱟᱜ ᱯᱮᱨᱮᱡ ᱦᱮᱯᱨᱟᱣ ᱠᱚ, ᱮᱱᱠᱷᱟᱱ ᱫᱚ ᱵᱤᱱ ᱯᱟᱨᱴᱤᱥᱤᱯᱮᱴᱟ ᱪᱮ ᱵᱟᱝ ᱜᱮ? ᱦᱚᱸ᱾ ᱯᱟᱨᱴᱤᱥᱤᱯᱮᱴᱟ? ᱦᱚᱸ, ᱥᱮᱴᱮᱨᱚᱜᱼᱟ ᱞᱤᱧ᱾ ᱡᱚᱛᱚ ᱫᱷᱟᱣ ᱜᱮ ᱱᱟᱜ ᱮᱛᱚᱦᱚᱵ ᱥᱤᱨᱯᱟᱹ ᱜᱮ ᱱᱟᱜ ᱵᱤᱱ ᱦᱚᱸ, ᱤᱫᱤᱭᱟ? ᱤᱫᱤ ᱟᱠᱟᱫ ᱥᱮᱞᱤᱧ ᱥᱮᱴᱮᱨᱚᱜ ᱜᱮᱭᱟᱞᱤᱧ᱾ ᱟᱪᱪᱷᱟ, ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ᱾ ᱛᱚ ᱱᱚᱜᱼᱚᱭ ᱱᱚᱝᱠᱟ ᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱫᱟᱹᱭ ᱛᱟᱹᱠᱤᱱ, ᱡᱟᱦᱟᱸ ᱪᱮ ᱱᱟᱜ ᱮᱛᱚᱦᱚᱵ ᱥᱤᱨᱯᱟᱹ ᱤᱫᱤ ᱠᱟᱛᱮ ᱟᱹᱠᱤᱱ ᱦᱚᱸ ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣ ᱠᱮᱜᱼᱟ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱦᱳᱭ, ᱡᱚᱦᱟᱨ ᱜᱮ᱾ ᱱᱤᱛᱚᱜ ᱱᱟᱜ ᱡᱟᱦᱟᱱᱟᱜ ᱯᱮ ᱧᱮᱞ ᱧᱟᱢᱮ ᱠᱟᱱᱟ ᱛᱟᱵᱚ ᱱᱚᱛᱮ ᱨᱮ, ᱟᱨ ᱱᱩᱭ ᱫᱚ ᱱᱟᱜ ᱫᱚᱥᱟᱨ ᱥᱤᱨᱯᱟᱹ ᱨᱤᱱᱤᱡ ᱦᱚᱠᱫᱟᱨ ᱠᱟᱱᱟᱭ ᱛᱟᱵᱚ, ᱡᱟᱦᱟᱸ ᱪᱮ ᱱᱟᱜ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱦᱮᱸ ᱞᱮᱱᱟ ᱚᱱᱟ ᱨᱮ᱾ ᱛᱚ ᱜᱟᱯᱟᱞᱢᱟᱨᱟᱣ ᱧᱚᱜᱚᱜᱼᱟ ᱵᱚ ᱚᱠᱟ ᱨᱤᱱᱤᱡ ᱠᱟᱱᱟᱭ ᱱᱟᱜ᱾ ᱛᱚ ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ ᱛᱟᱵᱤᱱ? ᱢᱩᱱᱤ ᱥᱩᱸᱰᱤ᱾ ᱟᱹᱛᱩ? ᱦᱟᱛᱤᱭᱟ ᱪᱤᱨᱩᱰᱤ᱾ ᱦᱟᱛᱤᱭᱟ ᱪᱤᱨᱩᱰᱤ᱾ ᱚᱠᱟ ᱥᱮᱫ ᱚᱱᱟ ᱫᱚ? ᱵᱩᱨᱩ ᱯᱟᱨᱚᱢ ᱠᱟᱛᱮ᱾ ᱟᱪᱪᱷᱟ, ᱱᱚᱰᱮᱱᱟᱜ ᱱᱚᱜᱼᱚᱭ ᱱᱚᱝᱠᱟ ᱡᱟᱦᱟᱱᱟᱜ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱦᱮᱸ ᱞᱮᱱᱟ, ᱛᱚ ᱫᱚᱥᱟᱨ ᱥᱤᱨᱯᱟᱹ ᱨᱤᱱ ᱦᱚᱠᱫᱟᱨ ᱠᱟᱱᱟ ᱵᱤᱱ, ᱛᱚ ᱚᱠᱟ ᱞᱮᱠᱟ ᱩᱱᱫᱤᱱ ᱠᱚᱵᱤᱱ ᱟᱬᱜᱚ ᱵᱟᱲᱟ ᱟᱠᱟᱱᱟ ᱪᱮ ᱱᱤᱭᱟᱹ ᱫᱷᱟᱣ ᱜᱮ ᱮᱛᱚᱦᱚᱵ ᱡᱮᱠᱷᱟ? ᱵᱟᱝ ᱜᱮ, ᱡᱚᱛᱚ ᱴᱷᱮᱱ ᱜᱮᱞᱤᱧ ᱤᱫᱤ ᱟᱠᱟᱫᱼᱟ, ᱢᱟᱲᱟᱝ ᱦᱚᱸ ᱥᱮᱠᱮᱱᱰ ᱵᱟᱨ ᱱᱚᱰᱮ ᱠᱷᱚᱱ ᱜᱮᱞᱤᱧ ᱤᱫᱤ ᱦᱟᱛᱟᱣ ᱟᱠᱟᱫᱼᱟ᱾ ᱟᱪᱪᱷᱟ, ᱛᱚ ᱚᱠᱟ ᱞᱮᱠᱟ ᱚᱱᱠᱟ ᱨᱟᱹᱥᱠᱟᱹ ᱠᱷᱚᱱᱟᱜ ᱵᱤᱱ ᱵᱩᱡᱷᱟᱹᱣᱮᱫᱼᱟ ᱪᱮ ᱥᱮᱠᱮᱱᱰ ᱥᱤᱨᱯᱟᱹ ᱤᱫᱤ ᱠᱟᱛᱮᱫ? ᱡᱮᱦᱮᱛᱩ ᱯᱷᱟᱥᱴ ᱢᱟ ᱵᱟᱹᱞᱤᱧ ᱫᱟᱲᱮᱭᱟᱫᱟ, ᱥᱮᱠᱮᱱᱰ ᱨᱮᱦᱚᱸ ᱞᱤᱧ ᱤᱫᱤ ᱟᱠᱟᱫᱼᱟ, ᱪᱮᱫ ᱦᱚᱸ ᱵᱟᱝ᱾ ᱪᱮᱥᱴᱟᱭ ᱵᱤᱱ ᱦᱤᱡᱩᱜ ᱫᱷᱟᱣ ᱡᱮ ᱮᱛᱚᱦᱚᱵ ᱥᱤᱨᱯᱟᱹ ᱤᱫᱤ ᱵᱟᱠᱷᱨᱟ, ᱟᱨ ᱱᱚᱣᱟ ᱵᱟᱠᱷᱨᱟ ᱚᱱᱠᱟ ᱯᱨᱮᱠᱴᱤᱥ ᱠᱚ ᱚᱠᱟ ᱞᱮᱠᱟ? ᱚᱱᱠᱟ ᱚᱲᱟᱜ ᱠᱚᱨᱮ ᱞᱤᱧ ᱫᱟᱹᱲ ᱵᱟᱲᱟᱭᱟ, ᱵᱟᱠᱷᱟᱡ ᱢᱤᱫ ᱫᱷᱟᱣ ᱢᱤᱫ ᱫᱷᱟᱣ ᱵᱟᱝ ᱜᱮ᱾ ᱟᱪᱪᱷᱟ, ᱢᱟᱱᱮ ᱫᱟᱹᱲ ᱵᱟᱲᱟ ᱧᱚᱜ ᱜᱮᱭᱟ ᱵᱤᱱ ᱛᱟᱦᱮᱱᱟ? ᱦᱳᱭ, ᱦᱳᱭ᱾ ᱟᱪᱪᱷᱟ, ᱟᱨ ᱟᱹᱰᱤ ᱦᱚᱨᱚᱵᱚᱨᱚ ᱜᱮ ᱱᱟᱜ ᱵᱤᱱ ᱥᱟᱢᱵᱟᱣ ᱠᱮᱫ ᱫᱚ᱾ ᱟᱹᱜᱩᱭᱟ᱾ ᱟᱨ ᱚᱰᱚᱠᱚᱜ ᱟᱹᱞᱤᱧ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱫᱟᱹᱭ ᱛᱟᱹᱠᱤᱱ, ᱡᱟᱦᱟᱸ ᱪᱮ ᱫᱚᱥᱟᱨ ᱥᱤᱨᱯᱟᱹ ᱧᱟᱢ ᱠᱟᱛᱮ ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣ ᱠᱮᱫᱟ᱾ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱡᱟᱦᱟᱸ ᱱᱤᱛᱚᱜ ᱱᱟᱜ ᱵᱚᱱ ᱧᱮᱞᱮᱫ ᱠᱚᱣᱟ ᱛᱟᱵᱚᱱ ᱱᱚᱛᱮ ᱨᱮ ᱟᱹᱰᱤ ᱜᱟᱱ ᱠᱚ ᱟᱬᱜᱚ ᱟᱠᱟᱱᱟ, ᱱᱩᱠᱩ ᱟᱭᱳ ᱛᱟᱠᱚ ᱠᱚ, ᱫᱟᱹᱭ ᱛᱟᱠᱚ ᱠᱚ, ᱢᱟᱹᱭ ᱛᱟᱠᱚ ᱠᱚ, ᱱᱩᱠᱩ ᱱᱟᱜ ᱯᱮ ᱧᱮᱞ ᱧᱟᱢ ᱫᱟᱲᱮᱭᱟᱠᱚ ᱠᱟᱱ ᱜᱮᱭᱟ᱾ ᱱᱩᱠᱩ ᱱᱤᱛᱚᱜ ᱡᱟᱦᱟᱸ ᱛᱤᱱᱟᱹᱜ ᱪᱚᱯᱯᱚᱞ ᱨᱮᱥ ᱛᱟᱵᱚᱱ ᱢᱮᱱᱟᱜᱼᱟ, ᱛᱚ ᱴᱷᱤᱠ ᱜᱮᱭᱟ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫᱼᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ ᱢᱟᱲᱟᱝ ᱥᱮᱫ, ᱟᱨ ᱱᱟᱜ ᱵᱚᱱ ᱧᱮᱞᱮᱫᱼᱟ ᱡᱮ ᱚᱠᱚᱭ ᱠᱚ ᱱᱚᱣᱟ ᱪᱚᱯᱯᱚᱞ ᱨᱮᱥ ᱨᱮᱱᱟᱜ ᱢᱟᱱᱮ ᱞᱚᱜᱮ ᱱᱟᱜ ᱠᱚ ᱧᱟᱢᱟ ᱱᱟᱜ ᱟᱨ ᱚᱱᱟ ᱥᱟᱶᱛᱮ ᱱᱟᱜ ᱠᱚ ᱦᱚᱨᱚᱜ ᱠᱟᱛᱮ ᱱᱟᱜ ᱠᱚ ᱫᱟᱹᱲᱟ᱾ ᱡᱟᱦᱳ, ᱧᱮᱞ ᱧᱚᱜ ᱠᱚᱯᱮ ᱛᱟᱵᱚᱱ, ᱚᱠᱚᱭ ᱠᱷᱚᱱᱟᱜ ᱪᱚᱯᱯᱚᱞ ᱠᱚ ᱱᱟᱜ ᱠᱚ ᱧᱟᱢ ᱠᱮᱜᱼᱟ ᱪᱮ ᱱᱟᱜ ᱵᱟᱝ ᱜᱮ᱾ ᱧᱮᱞ ᱧᱚᱜ ᱠᱚᱯᱮ, ᱟᱹᱰᱤ ᱜᱟᱡᱟ ᱜᱩᱡᱩ ᱜᱮ ᱱᱟᱜ ᱱᱤᱛᱚᱜ ᱫᱷᱟᱹᱵᱤᱡ ᱛᱮ ᱱᱟᱜ᱾ ᱟᱨ ᱱᱚᱰᱮ ᱱᱟᱜ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ ᱱᱤᱛᱚᱜ ᱫᱷᱟᱹᱵᱤᱡ ᱛᱮ ᱱᱟᱜ ᱥᱯᱳᱨᱴ ᱠᱚ᱾ ᱟᱨ ᱱᱚᱛᱮ ᱨᱮᱱᱟᱜ ᱢᱮᱱᱟᱜ ᱠᱚᱣᱟ ᱵᱤᱴᱤ ᱛᱟᱠᱚ, ᱜᱟᱯᱟᱞ ᱢᱟᱨᱟᱣ ᱧᱚᱜᱚᱜ ᱟᱵᱚ ᱚᱠᱟᱨᱮᱱ ᱠᱟᱱᱟ ᱠᱚ ᱟᱨ ᱪᱮᱫ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱹᱞᱤᱰᱩᱝᱨᱤ᱾ ᱦᱮᱸ? ᱵᱟᱹᱞᱤᱰᱤ᱾ ᱚᱠᱟ ᱵᱟᱹᱞᱤᱰᱤ? ᱟᱥᱱᱟ ᱵᱟᱹᱞᱤᱰᱤ᱾ ᱟᱥᱱᱟ ᱵᱟᱹᱞᱤᱰᱤ? ᱦᱳᱭ᱾ ᱢᱟᱱᱮ ᱱᱚᱣᱟ ᱫᱚ ᱱᱟᱜ ᱵᱚᱦᱚᱲᱫᱟ ᱵᱞᱚᱠ ᱜᱮ ᱪᱮ? ᱦᱳᱭ᱾ ᱱᱚᱰᱮ ᱢᱟ ᱱᱟᱜ ᱱᱚᱜᱼᱚᱭ ᱱᱚᱝᱠᱟ ᱥᱯᱳᱨᱴ ᱠᱚ ᱱᱟᱜ ᱦᱩᱭᱩᱜ ᱠᱟᱱᱟ, ᱛᱚ ᱚᱠᱟ ᱞᱮᱠᱟ ᱚᱱᱠᱟ ᱵᱷᱤᱲ ᱠᱚᱯᱮ ᱵᱩᱡᱷᱟᱹᱣᱮᱫᱼᱟ ᱪᱮ ᱵᱟᱝ ᱜᱮ? ᱟᱹᱰᱤ ᱡᱳᱨ ᱵᱷᱤᱲ ᱜᱮ ᱵᱩᱡᱷᱟᱹᱜ ᱠᱟᱱᱟ, ᱟᱹᱰᱤ ᱪᱮᱦᱨᱟ᱾ ᱦᱳᱭ᱾ ᱚᱱᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱪᱮ? ᱦᱳᱭ᱾ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱪᱮ? ᱦᱳᱭ᱾ ᱩᱱᱫᱤᱱ ᱠᱚᱵᱤᱱ ᱦᱮᱡ ᱵᱟᱲᱟ ᱟᱠᱟᱱᱟ ᱪᱮ ᱵᱟᱝᱟ ᱱᱚᱣᱟ ᱤᱭᱟᱹ ᱧᱮᱞ, ᱱᱚᱣᱟ ᱥᱯᱳᱨᱴ ᱧᱮᱞ ᱠᱚ ᱱᱚᱰᱮ? ᱦᱮᱡ ᱵᱟᱲᱟ ᱟᱠᱟᱱᱟᱞᱮ᱾ ᱦᱮᱡ ᱵᱟᱲᱟ ᱟᱠᱟᱱ ᱜᱮᱭᱟ? ᱦᱳᱭ᱾ ᱚᱠᱟ ᱞᱮᱠᱟ ᱩᱱᱫᱤᱱ ᱚᱯᱮᱠᱷᱟ ᱱᱤᱭᱟᱹ ᱫᱷᱟᱣ ᱵᱷᱤᱲ ᱠᱚ? ᱱᱤᱭᱟᱹ ᱫᱷᱟᱣ ᱟᱹᱰᱤ ᱥᱚᱠᱛᱚ ᱵᱷᱤᱲ ᱟᱠᱟᱱᱟ᱾ ᱦᱮᱸ? ᱟᱹᱰᱤ ᱥᱚᱠᱛᱚ ᱵᱷᱤᱲ ᱟᱠᱟᱱᱟ ᱱᱤᱭᱟᱹ ᱫᱷᱟᱣ ᱫᱚ᱾ ᱦᱳᱭ᱾ ᱟᱹᱵᱤᱱ ᱫᱚ ᱵᱤᱴᱤ ᱚᱠᱟᱨᱮ? ᱫᱚᱞᱥᱚᱨᱟ᱾ ᱫᱚᱞᱥᱚᱨᱟ ᱢᱟᱱᱮ ᱫᱚ ᱱᱚᱣᱟ ᱡᱷᱚᱨᱟᱰᱤ ᱫᱚᱞᱥᱚᱨᱟ? ᱦᱳᱭ, ᱡᱮᱨᱴᱟᱺᱰᱤ᱾ ᱚᱠᱟ ᱞᱮᱠᱟ ᱯᱮᱲᱟ ᱠᱚ ᱯᱟᱞᱮᱱ ᱢᱮᱱᱟᱜ ᱠᱚᱣᱟ ᱪᱮ ᱚᱠᱟ ᱞᱮᱠᱟ? ᱩᱱᱟᱹᱜ ᱡᱤᱞᱤᱧ ᱠᱷᱚᱱ ᱵᱤᱱ ᱦᱮᱡ ᱟᱠᱟᱱ ᱫᱚ? ᱦᱳᱭ, ᱯᱮᱲᱟ ᱢᱮᱱᱟᱜ ᱠᱚᱣᱟ᱾ ᱚᱠᱟ ᱞᱮᱠᱟ? ᱵᱚᱲᱚ ᱢᱟ ᱱᱚᱰᱮ ᱤᱭᱟᱹ ᱟᱠᱟᱱᱟ, ᱵᱚᱲᱚ ᱢᱟ ᱚᱲᱟᱜ᱾ ᱟᱪᱪᱷᱟ, ᱛᱚ ᱚᱠᱟ ᱞᱮᱠᱟ ᱢᱟᱱᱮ ᱩᱱ ᱠᱷᱚᱱ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮᱵᱤᱱ ᱦᱮᱡ ᱟᱠᱟᱱᱟ? ᱦᱮᱡ ᱵᱟᱲᱟ ᱟᱠᱟᱱᱟᱞᱤᱧ᱾ ᱦᱮᱡ ᱵᱟᱲᱟ ᱟᱠᱟᱱ ᱜᱮᱭᱟ ᱵᱤᱱ? ᱦᱳᱭ᱾ ᱛᱚ ᱚᱠᱟ ᱞᱮᱠᱟ ᱚᱱᱠᱟ ᱱᱤᱭᱟᱹ ᱫᱷᱟᱣ ᱚᱱᱠᱟ ᱵᱷᱤᱲ ᱵᱩᱡᱷᱟᱹᱜ ᱠᱟᱱᱟ ᱪᱮ ᱵᱟᱝᱟ? ᱚᱱᱟ ᱥᱯᱳᱨᱴ ᱱᱚᱰᱮ ᱡᱟᱦᱟᱸ ᱛᱤᱱᱟᱹᱜ ᱜᱮ ᱱᱟᱜ ᱱᱚᱰᱮ ᱱᱟᱜ ᱠᱚ ᱦᱮᱡ ᱟᱠᱟᱱᱟ ᱫᱤᱥᱚᱢ ᱯᱮᱲᱟ ᱠᱚ, ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱵᱷᱤᱲ ᱜᱮ ᱵᱩᱡᱷᱟᱹᱜ ᱠᱟᱱᱟ᱾ ᱟᱨ ᱱᱚᱰᱮ ᱢᱟ ᱱᱚᱝᱠᱟ ᱟᱹᱰᱤ ᱜᱟᱱ ᱠᱷᱮᱞ ᱠᱚ ᱱᱟᱜ ᱦᱩᱭᱱᱟ, ᱛᱚ ᱚᱠᱟ ᱠᱷᱮᱞ ᱠᱚ ᱚᱱᱠᱟ ᱵᱤᱱ ᱠᱩᱥᱤᱭᱟᱫᱟ, ᱚᱱᱠᱟ ᱮᱱᱮᱡ ᱠᱚ? ᱠᱷᱮᱞ ᱫᱚ ᱡᱚᱛᱚ ᱜᱮᱞᱤᱧ ᱠᱩᱥᱤᱭᱟᱫᱟ ᱜᱮ᱾ ᱦᱳᱭ᱾ ᱛᱮᱦᱮᱧ ᱢᱟ ᱱᱟᱜ ᱱᱚᱜᱼᱚ ᱱᱚᱝᱠᱟ ᱧᱤᱫᱟᱹ ᱨᱮᱱᱟᱜ ᱞᱚᱝ ᱰᱨᱟᱢᱟ ᱠᱚ ᱢᱮᱱᱟᱜᱼᱟ, ᱛᱚ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝ? ᱧᱮᱞ ᱟᱞᱮ᱾ ᱦᱳᱭ᱾ ᱚᱞᱚᱜ ᱠᱟᱱᱟ ᱵᱤᱱ? ᱦᱳᱭ᱾ ᱟᱹᱵᱤᱱ ᱫᱚ ᱵᱤᱴᱤ, ᱚᱞᱚᱜ ᱠᱟᱱᱟ ᱵᱤᱱ? ᱦᱳᱭ᱾ ᱚᱞᱪᱤᱠᱤ ᱠᱚᱫᱚ ᱵᱤᱱ ᱵᱟᱲᱟᱭ ᱪᱮ ᱵᱟᱝ? ᱚᱞᱪᱤᱠᱤ? ᱚᱞᱪᱤᱠᱤ ᱵᱤᱱ ᱵᱟᱲᱟᱭ ᱪᱮ ᱵᱟᱝ? ᱵᱟᱲᱟᱭᱟᱞᱤᱧ᱾ ᱵᱟᱲᱟᱭ ᱜᱮᱭᱟ ᱵᱤᱱ? ᱦᱳᱭ᱾ ᱟᱹᱵᱤᱱ ᱫᱚ? ᱟᱹᱞᱤᱧ ᱫᱚ ᱵᱟᱝᱟ, 10 ᱠᱞᱟᱥ ᱨᱮᱞᱤᱧ ᱚᱞᱚᱜ ᱠᱟᱱᱟ᱾ ᱟᱨ ᱪᱮᱫᱚᱜ ᱵᱤᱱ ᱜᱮ, ᱚᱱᱟ ᱫᱚ ᱟᱵᱚᱣᱟᱜ ᱠᱟᱱ ᱜᱮᱭᱟ ᱪᱮ ᱚᱱᱟ ᱫᱚ? ᱦᱳᱭ᱾ ᱚᱞᱪᱤᱠᱤ ᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ, ᱡᱟᱦᱟᱸ ᱛᱤᱱᱟᱹᱜ ᱨᱮᱦᱚᱸ, ᱢᱟᱱᱮ, ᱦᱳᱭᱛᱳ ᱱᱤᱛᱚᱜ ᱱᱟᱜ ᱵᱟᱹᱵᱤᱱ ᱪᱮᱫ ᱟᱠᱟᱫ, ᱦᱳᱭᱛᱳ ᱱᱟᱜ ᱦᱤᱡᱩᱜ ᱠᱟᱱ ᱫᱤᱱ ᱨᱮ ᱱᱟᱜ ᱪᱮᱫᱚᱜ ᱵᱟᱠᱷᱨᱟ ᱱᱟᱜ ᱪᱮᱥᱴᱟᱭ ᱵᱤᱱ᱾ ᱛᱚ, ᱱᱚᱜᱼᱚ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ, ᱡᱟᱦᱟᱸ ᱪᱮ ᱱᱟᱜ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱚ ᱵᱩᱡᱷᱟᱹᱣ ᱠᱮᱜᱼᱟ ᱱᱚᱰᱮ ᱱᱚᱣᱟ ᱠᱩᱢᱤᱨᱢᱩᱲᱤ ᱱᱚᱣᱟ ᱥᱯᱳᱨᱴ ᱯᱟᱛᱟ ᱦᱮᱡ ᱠᱟᱛᱮ᱾ ᱛᱚ, ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱵᱚ ᱪᱟᱞ ᱟᱹᱠᱤᱱ ᱠᱟᱱᱟ᱾ ᱛᱚ, ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱟᱛᱨᱟ ᱧᱮᱞ ᱯᱮᱲᱟ ᱦᱚᱲ ᱠᱚ, ᱛᱮᱦᱮᱧ ᱧᱤᱫᱟᱹ ᱵᱚ ᱧᱮᱞ ᱥᱟᱢᱴᱟᱣᱮᱭᱟ ᱵᱟᱦᱟ ᱯᱚᱨᱟᱭᱱᱤ ᱚᱯᱮᱨᱟ᱾ ᱵᱟᱦᱟ ᱯᱚᱨᱟᱭᱱᱤ ᱚᱯᱮᱨᱟ ᱛᱮᱦᱮᱧ ᱧᱤᱫᱟᱹ ᱩᱫᱩᱜ ᱥᱚᱫᱚᱨᱟ ᱟᱡᱟᱜ ᱫᱮᱥᱟᱜ ᱥᱚᱨᱮᱥ ᱠᱷᱚᱱ ᱥᱚᱨᱮᱥ ᱵᱷᱩᱛ ᱜᱟᱭᱟᱱ᱾ ᱟᱞᱚᱵᱚᱱ ᱦᱤᱲᱤᱧ ᱢᱟ, ᱟᱞᱚᱵᱚᱱ ᱦᱤᱲᱤᱧ ᱢᱟ ᱥᱟᱱᱟᱢ ᱡᱟᱛᱨᱟ ᱧᱮᱞᱤᱭᱟᱹ ᱯᱮᱲᱟ ᱦᱚᱲ ᱠᱚ, ᱱᱚᱣᱟ ᱜᱚᱰᱟ ᱨᱮᱜᱮ ᱱᱤᱱᱟᱹᱜ ᱧᱤᱫᱟᱹ, ᱱᱤᱱᱟᱹᱜ ᱧᱤᱫᱟᱹ ᱥᱚᱫᱚᱨᱟᱭ ᱵᱟᱦᱟ ᱯᱚᱨᱟᱭᱱᱤ ᱚᱯᱮᱨᱟ, ᱵᱟᱦᱟ ᱯᱚᱨᱟᱭᱱᱤ ᱚᱯᱮᱨᱟ᱾ ᱢᱟ ᱛᱚᱵᱮ ᱥᱟᱱᱟᱢ ᱯᱮᱲᱟ ᱦᱚᱲ ᱠᱚ, ᱱᱚᱜᱼᱚ ᱱᱚᱝᱠᱟ ᱛᱟᱵᱚᱱᱟ, ᱧᱮᱞ ᱠᱚᱯᱮ ᱪᱟᱦᱳ, ᱟᱹᱰᱤ ᱨᱟᱹᱥᱠᱟᱹ ᱜᱮ, ᱟᱹᱰᱤ ᱛᱟᱲᱟᱛᱟᱲᱤ ᱜᱮ ᱱᱟᱜ, ᱢᱟᱱᱮ, ᱱᱟᱜ ᱠᱚ ᱦᱮᱡ ᱥᱮᱴᱮᱨ ᱠᱟᱱᱟ ᱱᱩᱠᱩ ᱮᱱᱮᱡ ᱠᱚ ᱛᱟᱵᱚᱱ ᱱᱟᱜ᱾ ᱛᱚ, ᱧᱮᱞ ᱧᱚᱜ ᱠᱚᱢᱟ ᱱᱚᱜᱼᱚ ᱱᱚᱝᱠᱟᱱᱟᱜ ᱵᱟᱹᱛᱤ ᱠᱚ ᱟᱨ ᱵᱟᱝ ᱱᱚᱜᱼᱚ ᱱᱚᱝᱠᱟ ᱞᱚᱴᱟ ᱠᱚᱨᱮᱱᱟᱜ ᱵᱟᱦᱟ ᱠᱚ ᱱᱟᱜ ᱠᱚ ᱮᱢ ᱟᱠᱟᱫ ᱛᱟᱵᱚᱱᱟ᱾ ᱛᱚ, ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱴᱷᱤᱠ ᱜᱮᱭᱟ, ᱛᱟᱵᱚ ᱚᱱᱮ ᱚᱱᱠᱟᱱᱟᱜ ᱟᱹᱰᱤ ᱡᱳᱨᱥᱳᱨ ᱜᱮ ᱱᱟᱜ ᱪᱟᱹᱞᱩ ᱟᱠᱟᱱᱟ᱾ ᱟᱨ ᱡᱟᱦᱟᱸ ᱪᱮᱦᱨᱟ ᱱᱩᱠᱩ ᱱᱟᱜ ᱠᱚ ᱦᱮᱡ ᱟᱠᱟᱱᱟ, ᱵᱩᱲᱦᱤ ᱜᱟᱹᱲᱤ ᱠᱚ ᱮᱱᱮᱡ ᱥᱮᱨᱮᱧ ᱠᱚ ᱟᱵᱚᱣᱟᱜ ᱥᱟᱶᱛᱟ ᱨᱮᱱᱟᱜ᱾ ᱛᱚ ᱱᱚᱛᱮ ᱨᱮ ᱱᱟᱜ ᱟᱨ ᱚᱱᱠᱟ ᱜᱮ ᱵᱤᱴᱤ ᱛᱟᱠᱚ ᱱᱟᱜ ᱵᱚᱱ ᱧᱟᱢ ᱧᱚᱜ ᱟᱠᱟᱫ ᱠᱚᱣᱟ᱾ ᱟᱨ ᱜᱟᱯᱟᱞ ᱢᱟᱨᱟᱣ ᱧᱚᱜᱚᱜᱼᱟ ᱟᱵᱚ, ᱚᱠᱟ ᱨᱤᱱᱤᱡ ᱠᱟᱱᱟᱭ ᱟᱨ ᱪᱮᱫ ᱞᱮᱠᱟ ᱨᱟᱹᱥᱠᱟᱹ ᱠᱚ ᱱᱟᱜ ᱮ ᱵᱩᱡᱷᱟᱹᱣᱟ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱮᱫᱮᱞᱵᱮᱲᱟ᱾ ᱮᱫᱮᱞᱵᱮᱲᱟ ᱫᱚ ᱚᱠᱟ ᱥᱮᱫᱟ? ᱚᱠᱟ? ᱚᱠᱟ ᱥᱮᱫᱟ? ᱱᱚᱛᱮ ᱨᱮ ᱢᱮᱱᱟᱜᱼᱟ, ᱥᱩᱨ ᱨᱮᱜᱮ᱾ ᱥᱩᱨ ᱨᱮᱜᱮ? ᱦᱳᱭ᱾ ᱟᱪᱪᱷᱟ, ᱢᱟ, ᱚᱠᱟ ᱵᱞᱚᱠ ᱯᱟᱲᱟᱜ ᱠᱟᱱᱟ? ᱵᱚᱦᱚᱲᱫᱟ᱾ ᱵᱚᱦᱚᱲᱫᱟ ᱵᱞᱚᱠ ᱠᱟᱱᱟ᱾ ᱩᱱᱫᱤᱱ ᱠᱚᱵᱤᱱ ᱦᱮᱡ ᱵᱟᱲᱟ ᱟᱠᱟᱱ ᱜᱮᱭᱟ ᱱᱚᱣᱟ ᱥᱯᱳᱨᱴ ᱯᱟᱛᱟ ᱧᱮᱞ ᱪᱮ ᱱᱤᱭᱟᱹ ᱫᱷᱟᱣ ᱜᱮ? ᱦᱮᱡ ᱵᱟᱲᱟ ᱟᱠᱟᱱ ᱜᱮᱭᱟᱞᱤᱧ ᱩᱱᱫᱤᱱ ᱠᱷᱚᱱ ᱦᱚᱸ᱾ ᱟᱪᱪᱷᱟ, ᱚᱠᱟ ᱞᱮᱠᱟ ᱩᱱᱫᱤᱱ ᱚᱯᱮᱠᱷᱟ ᱱᱤᱭᱟᱹ ᱫᱷᱟᱣ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱦᱚᱸ, ᱱᱤᱭᱟᱹ ᱫᱷᱟᱣ ᱠᱟᱹᱡ ᱰᱷᱮᱨ ᱠᱚ ᱵᱷᱤᱲ ᱟᱠᱟᱱᱟ ᱟᱨ ᱨᱟᱹᱥᱠᱟᱹ ᱟᱹᱰᱤ ᱡᱳᱨ ᱜᱮ ᱵᱩᱡᱷᱟᱹᱜ ᱠᱟᱱᱟ᱾ ᱦᱚᱸ᱾ ᱱᱚᱰᱮᱱᱟᱜ ᱡᱟᱦᱟᱸ ᱛᱤᱱᱟᱹᱜ ᱱᱟᱜ ᱠᱷᱮᱞ ᱠᱚ ᱦᱩᱭᱱᱟ, ᱟᱹᱰᱤ ᱱᱟᱯᱟᱭ ᱱᱟᱯᱟᱭᱟᱜ ᱠᱚᱜᱮ, ᱛᱚ ᱚᱠᱟ ᱠᱷᱮᱞ ᱠᱚ ᱚᱱᱠᱟ ᱵᱤᱱ ᱠᱩᱥᱤᱭᱟᱫᱟ? ᱟᱹᱞᱤᱧ ᱢᱟ ᱩᱱᱟᱹᱜ ᱵᱟᱹᱞᱤᱧ ᱥᱮᱴᱮᱨ ᱜᱚᱫ ᱟᱠᱟᱫ ᱚᱱᱟ ᱠᱚᱢᱟ, ᱛᱟᱭᱚᱢ ᱫᱷᱟᱨᱟ ᱜᱮᱞᱤᱧ ᱦᱮᱡ ᱟᱠᱟᱱᱟ, ᱦᱳᱭ᱾ ᱟᱪᱪᱷᱟ, ᱢᱟᱱᱮ ᱛᱟᱭᱚᱢ ᱫᱷᱟᱨᱟ ᱱᱟᱜ ᱵᱤᱱ ᱦᱮᱡ ᱟᱠᱟᱱᱟ? ᱦᱳᱭ, ᱦᱳᱭ᱾ ᱟᱪᱪᱷᱟ, ᱟᱨ ᱛᱮᱦᱮᱧ ᱢᱟ ᱱᱚᱜᱼᱚ ᱱᱚᱝᱠᱟ ᱧᱤᱫᱟᱹ ᱱᱟᱜ ᱞᱚᱝ ᱰᱨᱟᱢᱟ ᱠᱚ ᱢᱮᱱᱟᱜᱼᱟ, ᱛᱚ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝᱟ ᱮᱱᱠᱷᱟᱱ? ᱧᱮᱞ ᱦᱩᱭᱩᱜᱼᱟ᱾ ᱦᱳᱭ᱾ ᱚᱞᱚᱜ ᱠᱟᱱᱟ ᱵᱤᱱ? ᱦᱚᱸ, ᱚᱞᱚᱜ ᱠᱟᱱᱟᱞᱤᱧ᱾ ᱚᱠᱟᱨᱮ? ᱵᱟᱨᱤᱯᱚᱫᱟ ᱨᱮ᱾ ᱚᱱᱟ ᱥᱟᱶᱛᱮ ᱚᱞᱪᱤᱠᱤ ᱠᱚᱫᱚ ᱱᱟᱜ ᱵᱤᱱ ᱵᱟᱲᱟᱭᱟ ᱪᱮ ᱵᱟᱝᱜᱮ? ᱵᱟᱹᱞᱤᱧ ᱵᱟᱲᱟᱭᱟ, ᱵᱟᱹᱞᱤᱧ ᱵᱟᱲᱟᱭ ᱜᱚᱫ ᱠᱟᱜᱼᱟ᱾ ᱴᱷᱤᱠ ᱜᱮᱭᱟ, ᱟᱥᱟᱭᱮᱫᱼᱟ ᱞᱤᱧ ᱱᱟᱜ ᱚᱱᱟ ᱦᱚᱸᱵᱤᱱ ᱪᱮᱫᱚᱜᱼᱟ, ᱪᱮᱫᱟᱜ ᱥᱮ ᱚᱱᱟ ᱱᱟᱜ ᱟᱵᱚᱣᱟᱜ ᱠᱟᱱ ᱜᱮᱭᱟ, ᱪᱮ ᱚᱱᱟ ᱫᱚ ᱟᱵᱚ ᱜᱮ ᱪᱮ ᱱᱟᱜ ᱵᱚ ᱪᱮᱫᱚᱜᱼᱟ, ᱟᱵᱚ ᱜᱮ ᱪᱮ ᱱᱟᱜ ᱵᱚ ᱚᱣᱟᱨ ᱨᱟᱠᱟᱵᱟ ᱢᱮᱱ ᱞᱮᱠᱷᱟᱱ ᱫᱚ ᱜᱟᱱᱚᱜᱼᱟ᱾ ᱦᱚᱸ, ᱦᱚᱸ᱾ ᱴᱷᱤᱠ ᱜᱮᱭᱟ, ᱱᱚᱜᱼᱚ ᱱᱚᱝᱠᱟᱱᱟᱜ ᱵᱤᱴᱤ ᱛᱟᱹᱠᱤᱱ ᱱᱟᱜ ᱠᱤᱱ ᱞᱟᱹᱭ ᱵᱟᱲᱟ ᱠᱮᱜᱼᱟ, ᱡᱟᱦᱟᱸ ᱪᱮ ᱱᱟᱜ ᱟᱹᱠᱤᱱ ᱫᱚ ᱱᱟᱜ ᱮᱫᱮᱞᱵᱮᱲᱟ ᱨᱮᱱ ᱠᱟᱱᱟ ᱠᱤᱱ, ᱡᱟᱦᱟᱸ ᱪᱮ ᱱᱚᱣᱟ ᱠᱩᱢᱤᱨᱢᱩᱲᱤ ᱥᱯᱳᱨᱴ ᱧᱮᱞ ᱠᱤᱱ ᱦᱮᱡ ᱟᱠᱟᱱᱟ, ᱡᱟᱦᱟᱸ ᱯᱷᱚᱞᱚ ᱨᱮ ᱟᱹᱠᱤᱱ ᱟᱹᱰᱤ ᱨᱟᱹᱥᱠᱟᱹ ᱱᱟᱜ ᱠᱤᱱ ᱵᱩᱡᱷᱟᱹᱣ ᱠᱮᱜᱼᱟ ᱱᱚᱰᱮ ᱥᱯᱳᱨᱴ ᱠᱚ ᱧᱮᱞ ᱵᱟᱲᱟ ᱠᱟᱛᱮ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱵᱚᱨᱮᱱ ᱠᱚᱢᱤᱴᱤ ᱠᱚᱲᱟ ᱠᱚ, ᱟᱵᱚᱨᱮᱱ ᱠᱟᱹᱢᱤᱭᱟᱹ ᱠᱚᱲᱟ ᱠᱚ ᱱᱚᱰᱮ ᱵᱟᱝ ᱠᱚ ᱦᱤᱡᱩᱜ ᱠᱟᱱᱟ ᱱᱟᱦᱟᱜ ᱜᱚᱰᱟ ᱛᱟᱞᱟ᱾ ᱟᱵᱚᱨᱮᱱ ᱠᱟᱹᱢᱤᱭᱟᱹ ᱠᱚᱲᱟ ᱠᱚ ᱜᱚᱰᱟ ᱛᱟᱞᱟ ᱛᱮ ᱦᱤᱡᱩᱜᱼᱟ᱾ ᱱᱚᱰᱮ ᱠᱟᱹᱢᱤ ᱵᱟᱹᱠᱤ ᱟᱠᱟᱱᱟ, ᱟᱵᱚᱣᱟᱜ ᱠᱟᱹᱢᱤ ᱠᱟᱱᱟ, ᱱᱚᱰᱮ ᱵᱚᱞᱚ ᱦᱤᱡᱩᱜ ᱢᱟ᱾ ᱟᱵᱚᱨᱮᱱ ᱠᱚᱢᱤᱴᱤ ᱠᱚᱲᱟ ᱠᱚ ᱡᱟᱦᱟᱸ ᱛᱤᱱᱟᱹᱜ ᱠᱟᱹᱢᱤᱭᱟᱹ ᱠᱚᱲᱟ ᱠᱚ ᱠᱟᱹᱢᱤ ᱨᱮ ᱵᱟᱹᱱᱩᱜ ᱟᱠᱟᱫ ᱵᱚᱱᱟ, ᱩᱱᱠᱩ ᱫᱚ ᱜᱚᱰᱟ ᱯᱮ ᱦᱤᱡᱩᱜᱼᱟ᱾ ᱦᱮᱞᱳ, ᱟᱵᱚᱨᱮᱱ ᱠᱚᱢᱤᱴᱤ ᱠᱚᱲᱟ ᱠᱚ, ᱢᱚᱝᱜᱚᱞ ᱴᱩᱰᱩ, ᱥᱟᱜᱟᱨᱟᱢ ᱢᱩᱨᱢᱩ, ᱢᱚᱝᱜᱚᱞ ᱴᱩᱰᱩ, ᱥᱩᱨᱟᱹᱭ ᱦᱮᱢᱵᱨᱚᱢ, ᱵᱚᱲᱚ ᱢᱩᱨᱢᱩ, ᱥᱩᱱᱟᱨᱟᱢ ᱢᱩᱨᱢᱩ, ᱱᱚᱜᱼᱚ ᱱᱚᱝᱠᱟ ᱛᱟᱵᱚᱱ ᱱᱤᱛᱚᱜ ᱫᱷᱟᱹᱵᱤᱡ ᱛᱮ ᱱᱟᱜ ᱟᱹᱰᱤ ᱡᱳᱨᱥᱳᱨ ᱜᱮ ᱪᱟᱹᱞᱩ ᱟᱠᱟᱱᱟ ᱮᱱᱮᱡ ᱠᱚ ᱱᱟᱜ᱾ ᱛᱚ ᱱᱚᱛᱮ ᱨᱮ ᱱᱟᱜ ᱢᱮᱱᱟᱜ ᱱᱩᱠᱩ ᱱᱟᱜ ᱯᱮ ᱧᱮᱞ ᱧᱟᱢ ᱫᱟᱲᱮᱭᱟᱠᱚ ᱠᱟᱱ ᱜᱮᱭᱟ, ᱱᱩᱠᱩ ᱵᱤᱴᱤ ᱛᱟᱠᱚ᱾ ᱛᱚ ᱜᱟᱯᱟᱞᱢᱟᱨᱟᱣ ᱧᱚᱜᱚᱜ ᱟᱵᱚ ᱚᱠᱟᱨᱮᱱ ᱠᱟᱱᱟ ᱠᱚ ᱟᱨ ᱪᱮᱫ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱪᱮ ᱵᱟᱝ ᱜᱮ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱞᱮ ᱫᱚ ᱵᱷᱟᱣᱨᱟ ᱵᱮᱲᱟ᱾ ᱚᱠᱟᱨᱮᱱ ᱠᱟᱱᱟ ᱯᱮ? ᱵᱷᱟᱣᱨᱟ ᱵᱮᱲᱟ᱾ ᱚᱠᱟ ᱥᱮᱫ ᱚᱱᱟ ᱫᱚ? ᱦᱮᱸ? ᱚᱠᱟ ᱥᱮᱫ ᱚᱱᱟ ᱫᱚ? ᱡᱚᱲᱟᱯᱟᱹᱲᱤ᱾ ᱚᱠᱟ ᱵᱞᱚᱠ ᱯᱟᱲᱟᱜ ᱠᱟᱱᱟ? ᱵᱤᱡᱮᱛᱟᱲᱟ ᱵᱞᱚᱠ᱾ ᱵᱤᱡᱮᱛᱟᱲᱟ ᱵᱞᱚᱠ᱾ ᱦᱳᱭ᱾ ᱩᱱᱟᱹᱜ ᱡᱤᱞᱤᱧ ᱠᱷᱚᱱᱟᱜ ᱯᱮ ᱦᱮᱡ ᱟᱠᱟᱱ ᱫᱚ, ᱚᱠᱟ ᱞᱮᱠᱟ ᱯᱮᱲᱟ ᱠᱚ ᱯᱟᱞᱮᱫ ᱢᱮᱱᱟᱜ ᱠᱚᱣᱟ? ᱦᱳᱭ, ᱯᱮᱲᱟ ᱠᱚ ᱢᱮᱱᱟᱜ ᱫᱚ ᱢᱮᱱᱟᱜ ᱠᱚᱣᱟ᱾ ᱚᱠᱟ ᱞᱮᱠᱟ? ᱵᱟᱹᱦᱩ ᱞᱮ ᱤᱫᱤ ᱟᱠᱟᱫᱮᱭᱟ᱾ ᱟᱹᱵᱤᱱ ᱫᱚ ᱵᱤᱴᱤ ᱚᱠᱟᱨᱮ? ᱟᱹᱞᱤᱧ ᱦᱚᱸ ᱵᱷᱟᱣᱨᱟ ᱵᱮᱲᱟ ᱜᱮ᱾ ᱟᱨ ᱱᱚᱰᱮ ᱢᱟ ᱱᱚᱜᱼᱚᱭ ᱱᱚᱝᱠᱟ ᱱᱚᱣᱟ ᱥᱯᱳᱨᱴ ᱧᱮᱞ ᱞᱟᱜ ᱯᱮ ᱦᱮᱡ ᱟᱠᱟᱱᱟ, ᱛᱚ ᱚᱠᱟ ᱞᱮᱠᱟ ᱩᱱᱫᱤᱱ ᱠᱷᱚᱱᱟᱜ ᱯᱮ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮ? ᱱᱤᱭᱟᱹ ᱫᱷᱟᱣ ᱜᱮ ᱦᱮᱡ ᱟᱠᱟᱱᱟ᱾ ᱱᱤᱭᱟᱹ ᱫᱷᱟᱣ ᱜᱮ? ᱦᱳᱭ᱾ ᱚᱠᱟ ᱞᱮᱠᱟ ᱚᱱᱛᱮ ᱟᱯᱮ ᱥᱮᱫᱟᱜ ᱚᱯᱮᱠᱷᱟ ᱱᱚᱛᱮ ᱨᱮ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱚᱱᱠᱟ ᱵᱷᱤᱲ ᱠᱚ? ᱵᱷᱤᱲ ᱠᱚ ᱯᱩᱨᱟᱹ ᱜᱮ ᱵᱷᱤᱲ ᱦᱩᱭ ᱟᱠᱟᱱᱟ᱾ ᱛᱮᱦᱮᱧ ᱢᱟᱱᱮ ᱱᱚᱜᱼᱚ ᱱᱚᱝᱠᱟ ᱧᱤᱫᱟᱹ ᱨᱮᱱᱟᱜ ᱞᱚᱝ ᱰᱨᱟᱢᱟ ᱠᱚ ᱢᱮᱱᱟᱜᱼᱟ, ᱛᱚ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝᱟ ᱮᱱᱠᱷᱟᱱ? ᱚ, ᱰᱨᱟᱢᱟ ᱠᱚᱫᱚ ᱵᱟᱞᱮ ᱧᱮᱞᱟ᱾ ᱵᱟᱯᱮ ᱧᱮᱞᱟ? ᱵᱟᱞᱮ ᱧᱮᱞᱟ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ, ᱡᱟᱦᱟᱸ ᱥᱮᱱᱟᱜ ᱟᱹᱰᱤ ᱨᱟᱹᱥᱠᱟᱹ, ᱟᱹᱰᱤ ᱵᱷᱤᱲ ᱜᱮ ᱱᱟᱜ ᱠᱚ ᱵᱩᱡᱷᱟᱹᱣ ᱠᱮᱜᱼᱟ ᱱᱚᱣᱟ ᱠᱩᱢᱤᱨᱢᱩᱲᱤ ᱯᱟᱛᱟ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱱᱟᱜ ᱛᱟᱵᱚᱱ ᱧᱮᱞ ᱠᱮᱜᱼᱟ ᱯᱮ ᱱᱚᱣᱟ ᱠᱩᱢᱤᱨᱢᱩᱲᱤ ᱥᱯᱳᱨᱴ ᱱᱚᱣᱟ 2024 ᱛᱟᱵᱚᱱ, ᱟᱨ ᱚᱱᱮ ᱚᱱᱠᱟᱱᱟᱜ ᱵᱷᱤᱲ ᱠᱚᱫᱚ ᱟᱹᱰᱤ ᱥᱚᱠᱛᱚ ᱜᱮ ᱱᱟᱜ ᱵᱷᱤᱲ ᱠᱚᱫᱚ ᱛᱟᱦᱮᱸ ᱞᱮᱱᱟ ᱛᱟᱵᱚᱱ᱾ ᱟᱨ ᱫᱤᱥᱚᱢ ᱯᱮᱲᱟ ᱠᱚᱦᱚᱸ ᱱᱟᱜ ᱠᱚ ᱞᱟᱹᱭ ᱵᱟᱲᱟ ᱠᱮᱜᱼᱟ ᱚᱠᱟ ᱠᱷᱚᱱ ᱱᱟᱜ ᱠᱚ ᱦᱮᱡ ᱞᱮᱱᱟ ᱟᱨ ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱜ ᱠᱚ ᱵᱩᱡᱷᱟᱹᱣ ᱠᱮᱜᱼᱟ ᱛᱟᱵᱚᱱ᱾ ᱟᱨ ᱥᱯᱳᱨᱴ ᱠᱚᱦᱚᱸ ᱛᱟᱵᱚᱱ ᱟᱹᱰᱤ ᱱᱟᱯᱟᱭ ᱱᱟᱯᱟᱭᱟᱜ ᱠᱚᱜᱮ ᱱᱟᱜ ᱛᱟᱦᱮᱸ ᱞᱮᱱᱟ ᱛᱟᱵᱚᱱ᱾ ᱟᱨ ᱚᱱᱮ ᱚᱱᱠᱟ ᱟᱹᱰᱤ ᱜᱟᱱ ᱜᱮ ᱱᱟᱜ ᱠᱚ ᱦᱮᱡ ᱞᱮᱱᱟ ᱩᱱᱠᱩ ᱮᱱᱮᱡ ᱥᱮᱨᱮᱧ ᱯᱟᱨᱴᱤ ᱠᱚᱦᱚᱸ ᱱᱟᱜ ᱛᱟᱵᱚᱱ᱾ ᱛᱚ ᱴᱷᱤᱠ ᱜᱮᱭᱟ, ᱟᱯᱮ ᱠᱚᱜᱮ ᱚᱠᱟ ᱞᱮᱠᱟ ᱯᱮ ᱵᱩᱡᱷᱟᱹᱣ ᱠᱮᱜᱼᱟ ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾